ᱥᱳᱥᱟᱞ ᱢᱤᱰᱤᱭᱟ ᱨᱮ ᱠᱤᱥᱩᱱ ᱢᱩᱨᱢᱩ ᱟᱲᱟᱜ ᱟᱠᱟᱫᱟᱭ ᱡᱮ ᱨᱟᱢᱫᱟᱥ ᱴᱩᱰᱩᱣᱟᱜ ᱚᱞ ᱥᱟᱹᱨᱤ ᱫᱷᱚᱨᱚᱢ ᱦᱚᱲ ᱵᱷᱩᱞ ᱠᱚ ᱵᱟᱠᱠᱷᱟᱭᱮᱫᱟ, ᱟᱡ ᱱᱟᱦᱟᱜ ᱡᱚᱛᱷᱟᱛ ᱵᱟᱠᱠᱷᱟᱭ ᱮᱢ ᱟᱠᱟᱫᱟ, ᱱᱚᱝᱠᱟᱭ ᱫᱟᱹᱵᱤ ᱟᱠᱟᱫᱟ᱾ ᱟᱨ ᱥᱟᱹᱨᱤ ᱫᱷᱚᱨᱚᱢ ᱨᱮᱱᱟᱜ ᱠᱟᱛᱷᱟ ᱦᱚᱸ ᱵᱟᱭ ᱚᱞ ᱟᱠᱟᱫᱟ ᱫᱷᱚᱨᱚᱢ ᱞᱮᱠᱟᱛᱮ᱾ ᱥᱟᱹᱨᱤ ᱫᱷᱚᱨᱚᱢ ᱦᱚᱲ ᱡᱳᱨ ᱠᱟᱛᱮ ᱚᱨ ᱞᱟᱴᱷᱟᱭᱮ ᱠᱟᱱᱟ ᱠᱚ, ᱥᱮ ᱥᱟᱹᱨᱤ ᱫᱷᱚᱨᱚᱢ ᱨᱮᱱᱟᱜ ᱠᱟᱛᱷᱟᱭ ᱚᱞ ᱦᱚᱴᱚ ᱠᱟᱫᱟ, ᱱᱚᱝᱠᱟ ᱠᱚ ᱫᱟᱹᱵᱤᱭᱮᱫᱟ᱾ ᱱᱚᱣᱟ ᱫᱚ ᱵᱷᱩᱞ ᱵᱟᱠᱠᱷᱟ ᱠᱟᱱᱟ, ᱱᱚᱝᱠᱟᱭ ᱞᱟᱹᱭ ᱦᱚᱪᱚ ᱠᱟᱫᱟ᱾ ᱫᱮᱞᱟ ᱵᱚᱱ ᱯᱟᱲᱦᱟᱣ ᱞᱮᱛᱟᱭ ᱜᱮ᱾ ᱥᱳᱥᱟᱞ ᱢᱤᱰᱤᱭᱟ ᱢᱟᱫᱽᱫᱷᱚᱢ ᱛᱮ ᱵᱟᱰᱟᱭ ᱧᱟᱢ ᱮᱱᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱟᱶᱛᱮ ᱟᱨᱦᱚᱸ ᱢᱤᱫ ᱵᱟᱨ ᱜᱚᱢᱠᱮ ᱠᱚ ᱫᱟᱹᱵᱤ ᱮᱫᱟ ᱵᱟᱝᱢᱟ ᱨᱟᱢᱫᱟᱥ ᱴᱩᱰᱩ ᱨᱟᱹᱥᱠᱟᱹ ᱥᱟᱹᱨᱤ ᱫᱷᱚᱨᱚᱢ ᱨᱮᱱᱟᱜ ᱠᱟᱛᱷᱟᱭ ᱚᱞ ᱦᱚᱴᱚ ᱟᱠᱟᱫᱟ᱾ ᱢᱮᱱᱠᱷᱟᱱ ᱟᱥᱚᱞ ᱠᱟᱛᱷᱟ ᱫᱚ ᱱᱚᱣᱟ ᱠᱟᱱᱟ, ᱥᱚᱢᱟᱭ ᱠᱤᱥᱠᱩ ᱥᱮ ᱟᱨᱦᱚᱸ ᱡᱟᱦᱟᱸᱭ ᱠᱚ ᱱᱚᱣᱟ ᱠᱟᱛᱷᱟ ᱠᱚ ᱞᱟᱹᱭ ᱮᱫ ᱫᱚ, ᱩᱱᱠᱩ ᱜᱚᱢᱠᱮ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱜᱟᱹᱦᱤᱨ ᱥᱟᱺᱦᱤᱡ ᱵᱟᱝ ᱠᱚ ᱯᱟᱲᱦᱟᱣ ᱟᱠᱟᱫᱟ, ᱟᱨ ᱵᱟᱝᱠᱷᱟᱱ ᱯᱟᱲᱦᱟᱣ ᱵᱩᱡᱷᱟᱹᱣ ᱠᱟᱛᱮ ᱨᱮᱦᱚᱸ ᱢᱤᱫ ᱞᱮᱠᱟ ᱡᱳᱨ ᱠᱟᱛᱮ ᱜᱮ ᱨᱟᱢᱫᱟᱥ ᱴᱩᱰᱩ ᱥᱟᱹᱨᱤ ᱫᱷᱚᱨᱚᱢ ᱨᱮᱠᱚ ᱚᱨ ᱞᱟᱴᱷᱟᱭᱮ ᱠᱟᱱᱟ᱾ ᱟᱥᱚᱞ ᱠᱟᱛᱷᱟ ᱫᱚ ᱨᱟᱢᱫᱟᱥ ᱴᱩᱰᱩ ᱥᱟᱹᱨᱤ ᱫᱷᱚᱨᱚᱢ ᱮᱡᱽ ᱨᱤᱞᱤᱡᱤᱭᱚᱱ ᱨᱮᱱᱟᱜ ᱠᱟᱛᱷᱟ ᱫᱚ ᱵᱟᱭ ᱢᱮᱱ ᱟᱠᱟᱫᱟ, ᱥᱮ ᱟᱡ ᱦᱚᱸ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱫᱚ ᱵᱟᱝ ᱮ ᱛᱟᱦᱮᱸ ᱠᱟᱱᱟ᱾ ᱨᱟᱢᱫᱟᱥ ᱴᱩᱰᱩ ᱪᱮᱫ ᱮ ᱚᱞ ᱟᱠᱟᱫᱟ, ᱚᱱᱟ ᱵᱷᱟᱹᱜᱤ ᱴᱷᱤᱠ ᱵᱩᱡᱷᱟᱹᱣ ᱦᱩᱭᱩᱜ ᱠᱷᱟᱱ ᱫᱮᱞᱟᱝ ᱩᱱᱤᱭᱟᱜ ᱚᱞ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱱᱟ ᱚᱞ ᱛᱚᱡᱽᱵᱤᱡᱽ ᱠᱟᱛᱮ ᱵᱚᱱ ᱧᱮᱞ ᱞᱮᱜᱮ᱾ ᱱᱚᱣᱟ ᱯᱩᱛᱷᱤ ᱨᱮᱱᱟᱜ 254, 255 ᱯᱨᱤᱥᱴᱷᱟ ᱠᱷᱚᱱᱟᱜ ᱠᱤᱪᱷᱩ ᱥᱮᱱᱴᱮᱱᱥ ᱤᱧ ᱥᱟᱵ ᱨᱟᱠᱟᱵ ᱮᱫᱟ, ᱛᱟᱨᱯᱚᱨᱮ ᱵᱚᱱ ᱛᱩᱞᱟᱹ ᱡᱚᱠᱷᱟᱭᱟ᱾ ᱩᱱ ᱡᱚᱠᱷᱟᱜ ᱫᱚ ᱱᱚᱝᱠᱟ ᱥᱚᱢᱚᱭ ᱛᱟᱦᱮᱸ ᱠᱟᱱᱟ, ᱠᱩᱲᱤ ᱦᱚᱸ ᱡᱟᱦᱟᱸᱭ ᱠᱚᱲᱟ ᱥᱟᱶ ᱜᱮ ᱢᱟᱲᱟᱝ ᱮ ᱡᱚᱴᱮᱫ ᱦᱚᱪᱚᱜ, ᱩᱱᱤ ᱴᱷᱮᱱ ᱜᱮᱭ ᱫᱚᱦᱚ ᱦᱚᱪᱚᱜᱼᱟ᱾ ᱩᱱᱤ ᱫᱚ ᱵᱟᱭ ᱵᱟᱹᱜᱤᱭᱟᱭᱟ᱾ ᱩᱱᱤ ᱫᱚ ᱱᱚᱝᱠᱟ ᱢᱮᱛᱟᱭᱟ, "ᱤᱧ ᱫᱚᱢ ᱫᱷᱚᱢᱢᱚᱦᱤᱱ ᱠᱤᱫᱤᱧᱟ, ᱚᱠᱚᱭ ᱫᱚᱦᱚᱧᱟ?" ᱩᱱ ᱡᱚᱠᱷᱟᱜ ᱫᱚ ᱱᱚᱝᱠᱟ ᱫᱷᱚᱢᱢᱚ ᱛᱟᱦᱮᱸ ᱠᱟᱱᱟ, ᱠᱚᱲᱟ ᱦᱚᱸ ᱡᱟᱦᱟᱸᱭ ᱠᱩᱲᱤ ᱜᱮ ᱢᱟᱲᱟᱝ ᱮ ᱡᱚᱴᱮᱫ ᱮ, ᱩᱱᱤ ᱜᱮᱭ ᱫᱚᱦᱚᱭᱮᱭᱟ᱾ ᱩᱱ ᱡᱚᱠᱷᱟᱜ ᱫᱚ ᱥᱟᱹᱨᱤ ᱫᱷᱚᱢᱢᱚ ᱛᱟᱦᱮᱸ ᱠᱟᱱᱟ᱾ ᱨᱟᱺᱰᱤ ᱵᱟᱝ ᱵᱚᱱ ᱫᱚᱦᱚ ᱠᱚᱣᱟ᱾ ᱡᱟᱦᱟᱸ ᱛᱤᱥ ᱠᱩᱲᱤ ᱦᱚᱯᱚᱱ ᱠᱚ ᱪᱷᱟᱹᱰᱣᱤ ᱞᱮᱱᱠᱷᱟᱱ ᱵᱟᱝ ᱵᱚᱱ ᱫᱚᱦᱚ ᱠᱚᱣᱟ᱾ ᱱᱚᱣᱟ ᱠᱳᱴᱮᱥᱚᱱ ᱨᱮ ᱟᱹᱜᱩ ᱟᱠᱟᱫᱟᱭ᱾ ᱦᱮᱸ, ᱚᱞ ᱢᱮᱱᱟᱜ ᱜᱮᱭᱟ᱾ ᱱᱚᱣᱟ ᱨᱮᱱᱟᱜ ᱵᱟᱠᱠᱷᱟᱭᱮᱫᱟᱭ, ᱱᱚᱝᱠᱟ ᱛᱚᱡᱽᱵᱤᱡᱽ ᱮᱫᱟᱭ᱾ ᱱᱚᱰᱮ ᱚᱱᱚᱞᱤᱭᱟᱹ ᱡᱟᱦᱟᱸ ᱯᱨᱚᱥᱚᱝᱜᱚ ᱪᱮᱛᱟᱱ ᱛᱮ ᱱᱚᱣᱟ ᱠᱟᱛᱷᱟᱭ ᱢᱮᱱ ᱟᱠᱟᱫᱟ, ᱚᱱᱟ ᱛᱩᱞᱟᱹ ᱯᱟᱹᱭᱞᱟᱹ ᱠᱟᱛᱮ ᱵᱚᱱ ᱧᱮᱞ ᱞᱮᱠᱷᱟᱱ ᱵᱟᱰᱟᱭᱚᱜ ᱠᱟᱱᱟ, ᱱᱚᱰᱮ ᱥᱮᱫᱟᱭ ᱠᱷᱮᱨᱣᱟᱲ ᱢᱟᱹᱱᱢᱤ ᱠᱚᱣᱟᱜ ᱥᱚᱛ ᱟᱪᱚᱨᱚᱱ ᱥᱮ ᱠᱟᱹᱢᱤ ᱨᱮᱱᱟᱜ ᱠᱟᱛᱷᱟᱭ ᱢᱮᱱ ᱟᱠᱟᱫᱟ᱾ ᱩᱱ ᱡᱚᱠᱷᱟᱜ ᱫᱚ ᱢᱮᱱᱮᱫ, ᱥᱮᱫᱟᱭ ᱫᱚ ᱥᱟᱹᱨᱤ ᱠᱟᱛᱷᱟ ᱵᱚᱱ ᱢᱮᱱᱮᱫ ᱮᱫ ᱛᱟᱦᱮᱸᱫ, ᱥᱚᱛ ᱠᱟᱹᱢᱤ ᱵᱚᱱ ᱠᱟᱹᱢᱤ ᱠᱟᱱ ᱛᱟᱦᱮᱸᱫ᱾ ᱰᱟᱺᱜᱩᱣᱟᱹ ᱠᱚᱲᱟ ᱥᱮ ᱠᱩᱲᱤ ᱵᱟᱯᱞᱟ ᱞᱟᱦᱟᱨᱮ ᱵᱟᱝ ᱠᱚ ᱞᱚᱴᱵᱷᱚᱸᱴ ᱮᱫ ᱛᱟᱦᱮᱸᱫ᱾ ᱱᱚᱝᱠᱟᱱ ᱫᱷᱚᱨᱚᱢ, ᱚᱱᱮᱥᱴ ᱮᱠᱴᱤᱵᱷᱤᱴᱤᱡᱽ, ᱛᱟᱦᱮᱸ ᱠᱟᱱ ᱛᱟᱵᱚᱱᱟ᱾ ᱟᱵᱚᱣᱟᱜ ᱱᱚᱝᱠᱟᱱ ᱨᱚᱲ, ᱠᱟᱹᱢᱤ, ᱵᱮᱣᱦᱟᱨ ᱜᱮ ᱨᱟᱢᱫᱟᱥ ᱴᱩᱰᱩ ᱨᱟᱹᱥᱠᱟᱹ ᱫᱚ ᱱᱚᱰᱮ ᱥᱟᱹᱨᱤ ᱫᱷᱚᱨᱢᱚ ᱢᱮᱱᱛᱮ ᱢᱮᱱ ᱟᱠᱟᱫᱟ᱾ ᱠᱳᱱᱳ ᱫᱷᱚᱨᱢᱚ, ᱠᱳᱱᱳ ᱫᱷᱚᱨᱚᱢ, ᱨᱤᱞᱤᱡᱤᱭᱚᱱ ᱧᱩᱛᱩᱢ ᱫᱚ ᱵᱟᱭ ᱢᱮᱱ ᱟᱠᱟᱫᱟ᱾ ᱡᱮᱞᱮᱠᱟ, ᱫᱟᱜ ᱨᱮᱱᱟᱜ ᱫᱷᱚᱨᱚᱢ, ᱱᱮᱪᱟᱨ ᱥᱮ ᱠᱮᱨᱮᱠᱴᱟᱨ ᱫᱚ ᱞᱟᱛᱟᱨ ᱥᱮᱱ ᱞᱤᱸᱜᱤ ᱪᱟᱞᱟᱜᱼᱟ᱾ ᱥᱮᱸᱜᱮᱞ ᱨᱮᱱᱟᱜ ᱫᱷᱚᱨᱚᱢ, ᱱᱮᱪᱟᱨ ᱥᱮ ᱠᱮᱨᱮᱠᱴᱟᱨ ᱫᱚ ᱞᱚᱞᱚᱜᱼᱟ᱾ ᱚᱱᱠᱟᱜᱮ ᱥᱮᱫᱟᱭ ᱡᱩᱜᱽ ᱨᱮᱱ ᱠᱷᱮᱨᱣᱟᱲ ᱠᱚᱣᱟᱜ ᱫᱷᱚᱨᱚᱢ, ᱱᱮᱪᱟᱨ, ᱠᱮᱨᱮᱠᱴᱟᱨ ᱫᱚ ᱥᱟᱹᱨᱤ, ᱚᱱᱮᱥᱴ ᱠᱟᱛᱷᱟ ᱨᱚᱲ, ᱥᱟᱹᱨᱤ ᱠᱟᱛᱷᱟ ᱨᱚᱲ ᱟᱨ ᱥᱚᱛ ᱠᱟᱹᱢᱤ ᱛᱟᱦᱮᱸ ᱠᱟᱱ ᱛᱟᱠᱚᱣᱟ᱾ ᱢᱤᱫ ᱠᱟᱛᱷᱟ ᱛᱮ ᱞᱟᱹᱭ ᱞᱮᱠᱷᱟᱱ, ᱨᱟᱢᱫᱟᱥ ᱴᱩᱰᱩ ᱟᱜ ᱨᱚᱲ ᱥᱟᱹᱨᱤ ᱫᱷᱚᱨᱢᱚ ᱨᱮᱱᱟᱜ ᱢᱟᱱᱮ ᱫᱚ honest in nature, honest in character and honest in activities, religion ᱫᱚ ᱮᱠᱟᱞ ᱜᱮ ᱵᱟᱝ᱾ ᱟᱪᱪᱷᱟ, ᱱᱚᱣᱟ ᱫᱚ ᱟᱭᱟᱜ ᱠᱟᱛᱷᱟ, ᱟᱭᱟᱜ ᱵᱩᱡᱽ ᱛᱮ ᱱᱚᱝᱠᱟᱭ ᱞᱟᱹᱭ ᱠᱟᱫᱟ ᱱᱟᱦᱟᱜ, ᱯᱚᱨᱮ ᱵᱚᱱ ᱵᱤᱪᱟᱹᱨᱟ᱾ ᱮᱱᱛᱮ, ᱨᱤᱞᱤᱡᱤᱭᱚᱱ ᱫᱚ ᱵᱷᱮᱜᱟᱨ ᱠᱟᱛᱷᱟ ᱠᱟᱱᱟ᱾ ᱨᱤᱞᱤᱡᱤᱭᱚᱱ ᱫᱷᱚᱨᱚᱢ ᱨᱮᱫᱚ ᱯᱷᱮᱛᱷ ᱮᱱᱰ ᱵᱤᱞᱤᱯᱷ ᱨᱮᱱᱟᱜ ᱮᱠᱴᱤᱵᱷᱤᱴᱤᱡᱽ ᱢᱮᱱᱟᱜᱼᱟ, ᱢᱮᱱᱫᱚ ᱵᱚᱸᱜᱟ ᱵᱩᱨᱩ ᱥᱮ ᱯᱟᱹᱛᱭᱟᱹᱣ ᱨᱮᱱᱟᱜ ᱠᱟᱛᱷᱟ ᱢᱮᱱᱟᱜᱼᱟ᱾ ᱢᱮᱱᱠᱷᱟᱱ ᱨᱟᱢᱫᱟᱥ ᱴᱩᱰᱩ ᱱᱚᱰᱮ ᱵᱚᱸᱜᱟ ᱵᱩᱨᱩ ᱠᱟᱛᱷᱟ ᱯᱨᱚᱥᱚᱝᱜᱚ ᱫᱚ ᱵᱟᱭ ᱟᱹᱜᱩ ᱟᱠᱟᱫᱟ ᱟᱭᱟᱜ ᱵᱟᱠᱷᱟ ᱞᱮᱠᱟᱛᱮ, ᱠᱤᱥᱩᱱ ᱢᱩᱨᱢᱩᱣᱟᱜ ᱵᱟᱠᱷᱟ ᱞᱮᱠᱟᱛᱮ᱾ ᱦᱮᱸ᱾ ᱟᱨ ᱵᱟᱯᱫᱷᱚᱱ, ᱢᱟ ᱮᱱᱠᱷᱟᱱ ᱧᱮᱞ ᱛᱟᱵᱚᱱ ᱯᱮ, ᱨᱟᱢᱫᱟᱥ ᱴᱩᱰᱩ ᱨᱟᱹᱥᱠᱟᱹ ᱫᱚ ᱚᱠᱟ ᱫᱷᱚᱨᱚᱢ ᱨᱮᱱᱟᱜ ᱠᱟᱛᱷᱟᱭ ᱢᱮᱱ ᱟᱠᱟᱫᱟ? ᱠᱷᱟᱹᱞᱤ ᱡᱳᱨ ᱡᱟᱨ ᱛᱮ ᱥᱟᱹᱨᱤ ᱫᱷᱚᱨᱚᱢ ᱨᱤᱞᱤᱡᱤᱭᱚᱱ ᱨᱮᱵᱚᱱ ᱚᱨ ᱞᱟᱴᱷᱟ ᱞᱮᱠᱷᱟᱱ ᱱᱟᱜᱟᱢ ᱛᱤᱥ ᱦᱚᱸ ᱵᱟᱭ ᱤᱠᱟᱹ ᱵᱚᱱᱟ᱾ ᱫᱚᱥᱟᱨ ᱠᱟᱛᱷᱟ, ᱨᱟᱢᱫᱟᱥ ᱴᱩᱰᱩ ᱨᱟᱹᱥᱠᱟᱹ ᱡᱟᱦᱟᱸ ᱮᱞᱟᱠᱟ ᱨᱤᱱᱤᱡ ᱦᱚᱲ ᱠᱟᱱᱟᱭ, ᱢᱮᱱᱫᱚ ᱪᱟᱠᱩᱞᱤᱭᱟᱹ, ᱫᱷᱚᱞᱵᱷᱩᱢᱜᱚᱲ, ᱜᱷᱟᱴᱥᱤᱞᱟᱹ ᱮᱞᱟᱠᱟ ᱠᱚᱨᱮ ᱫᱚ ᱥᱟᱹᱨᱤ ᱫᱷᱚᱨᱚᱢ ᱨᱤᱞᱤᱡᱤᱭᱚᱱ ᱦᱚᱲ ᱵᱟᱹᱱᱩᱜ ᱠᱚᱣᱟ, ᱚᱱᱟ ᱠᱚᱨᱮ ᱫᱚ ᱮᱠᱮᱱ ᱥᱟᱨᱱᱟ ᱫᱷᱚᱨᱚᱢ᱾ ᱱᱟᱯᱟᱭ ᱠᱟᱛᱷᱟ᱾ ᱱᱚᱣᱟ ᱛᱮᱦᱚᱸ ᱯᱨᱚᱢᱟᱱᱚᱜ ᱠᱟᱱᱟ ᱨᱟᱢᱫᱟᱥ ᱴᱩᱰᱩ ᱫᱚ ᱚᱱᱮᱥᱴ ᱮᱠᱴᱤᱵᱷᱤᱴᱤᱡᱽ ᱨᱮᱱᱟᱜ ᱠᱟᱛᱷᱟ ᱜᱮᱭ ᱨᱚᱲ ᱟᱠᱟᱫᱟ, ᱨᱤᱞᱤᱡᱤᱭᱚᱱ ᱨᱮᱱᱟᱜ ᱠᱟᱛᱷᱟ ᱫᱚ ᱵᱟᱝ᱾ ᱛᱮᱥᱟᱨ ᱠᱟᱛᱷᱟ, ᱩᱱ ᱡᱚᱠᱷᱟᱜ ᱫᱚ ᱥᱟᱹᱨᱤ ᱫᱷᱚᱨᱢᱚ ᱛᱟᱦᱮᱸ ᱠᱟᱱᱟ, ᱮᱱᱠᱷᱟᱱ ᱱᱮᱛᱟᱨ ᱫᱚ ᱚᱠᱟᱭᱮᱱᱟ ᱦᱳ? ᱠᱩᱠᱞᱤᱭ ᱫᱚᱦᱚ ᱟᱠᱟᱫᱟ᱾ ᱱᱚᱣᱟ ᱫᱚ ᱛᱤᱱᱟᱹᱜ ᱡᱚᱛᱷᱟᱛ ᱛᱟᱭᱟ, ᱯᱚᱨᱮ ᱵᱚᱱ ᱧᱮᱞᱟ᱾ ᱫᱷᱚᱨᱚᱢ, ᱨᱤᱞᱤᱡᱤᱭᱟᱱ ᱫᱚ ᱥᱮᱫᱟᱭ ᱦᱚᱸ ᱛᱟᱦᱮᱸ ᱠᱟᱱᱟ, ᱱᱤᱛ ᱦᱚᱸ ᱢᱮᱱᱟᱜᱼᱟ, ᱢᱮᱱᱠᱷᱟᱱ ᱨᱟᱢᱫᱟᱥ ᱴᱩᱰᱩ ᱢᱮᱱ ᱟᱠᱟᱫᱟ, ᱩᱱ ᱡᱚᱠᱷᱟᱜ ᱫᱚ ᱢᱮᱱᱮᱫ ᱥᱮᱫᱟᱭ ᱫᱚ ᱥᱟᱹᱨᱤ ᱫᱷᱚᱨᱢᱚ ᱛᱟᱦᱮᱸ ᱠᱟᱱᱟ, ᱚᱨᱛᱷᱟᱛ ᱱᱮᱛᱟᱨ ᱫᱚ ᱵᱟᱹᱱᱩᱜᱼᱟ᱾ ᱡᱩᱫᱤ ᱨᱤᱞᱤᱡᱤᱭᱟᱱ ᱨᱮᱱᱟᱜ ᱠᱟᱛᱷᱟᱭ ᱢᱮᱱ ᱠᱮᱭᱟ, ᱮᱱᱠᱷᱟᱱ ᱱᱮᱛᱟᱨ ᱦᱚᱸ ᱛᱟᱦᱮᱸ ᱠᱚᱜ ᱜᱮᱭᱟ, ᱛᱟᱦᱮᱸ ᱠᱟᱱᱟ, ᱱᱚᱝᱠᱟ ᱠᱟᱛᱷᱟ ᱫᱚ ᱵᱟᱭ ᱨᱚᱲ ᱠᱮᱭᱟ᱾ ᱫᱚ ᱛᱟᱦᱮᱸ ᱠᱟᱱᱟ, ᱱᱚᱝᱠᱟ ᱠᱟᱛᱷᱟ ᱫᱚ ᱵᱟᱭ ᱨᱚᱲ ᱠᱮᱭᱟ᱾ ᱥᱟᱹᱨᱤ ᱫᱷᱚᱨᱢᱚ ᱛᱟᱦᱮᱸ ᱠᱟᱱᱟ ᱨᱚᱲ ᱨᱮᱱᱟᱜ ᱢᱟᱱᱮ ᱫᱚ ᱱᱤᱛ ᱚᱱᱮᱥᱴ ᱮᱠᱴᱤᱵᱷᱤᱴᱤᱡᱽ, ᱥᱟᱹᱨᱤ ᱫᱷᱚᱨᱢᱚ ᱵᱟᱹᱱᱩᱜᱼᱟ᱾ ᱚᱱᱚᱞᱤᱭᱟᱹ ᱟᱜ ᱚᱞ ᱪᱮᱛᱟᱱ ᱨᱮ ᱛᱚᱸᱜᱮ ᱟᱜ ᱠᱷᱟᱱ ᱢᱮᱱ ᱜᱟᱱᱚᱜᱼᱟ, ᱱᱮᱛᱟᱨ ᱫᱚ ᱥᱟᱹᱨᱤ ᱫᱷᱚᱨᱢᱚ ᱵᱟᱹᱱᱩᱜᱼᱟ᱾ ᱰᱟᱺᱜᱩᱣᱟᱹ ᱠᱚᱲᱟ ᱠᱩᱲᱤ ᱠᱚ ᱵᱟᱯᱞᱟ ᱞᱟᱦᱟ ᱨᱮᱜᱮ ᱦᱟᱹᱱᱤ ᱱᱟᱹᱭ ᱥᱟᱞᱟᱜ ᱠᱚ ᱞᱚᱴ ᱮᱫᱟ᱾ ᱱᱚᱣᱟᱭ ᱢᱩᱪᱟᱹᱫ ᱟᱠᱟᱫᱟ ᱱᱚᱝᱠᱟ ᱟᱭᱟᱜ ᱠᱟᱛᱷᱟ᱾ ᱱᱚᱣᱟ ᱜᱮ ᱧᱮᱞᱟᱵᱚᱱ ᱛᱤᱱᱟᱹᱜ ᱡᱚᱛᱷᱟᱛ᱾ ᱛᱮᱦᱮᱧ ᱟᱨ ᱢᱤᱫᱴᱟᱝ ᱵᱷᱤᱰᱤᱭᱳ ᱜᱟᱞᱢᱟᱨᱟᱣ ᱟᱵᱚᱱ᱾ ᱛᱚᱛᱛᱷᱚ ᱵᱤᱠᱨᱤᱛᱤ ᱫᱟᱠᱚ, ᱵᱟᱲᱟᱭ ᱜᱮᱭᱟᱵᱚᱱ ᱟᱹᱰᱤ ᱦᱚᱲ ᱛᱚᱛᱛᱷᱚ ᱟᱹᱰᱤ ᱰᱷᱮᱨ ᱠᱚ ᱵᱤᱠᱨᱤᱛᱤ ᱫᱟᱲᱮᱭᱟᱜ ᱠᱟᱱᱟ, ᱢᱟᱹᱦᱤᱨ ᱜᱮᱭᱟ ᱠᱚ ᱮᱲᱮ ᱠᱟᱛᱷᱟ ᱞᱟᱹᱭ ᱨᱮ, ᱵᱟᱹᱲᱤᱡ ᱢᱟᱱᱮ ᱚᱱᱟᱜᱮ ᱮᱴᱟᱜ ᱫᱷᱟᱨᱮᱛᱮ ᱵᱟᱠᱠᱷᱟ ᱮᱢ ᱨᱮᱱᱟᱜ ᱟᱹᱰᱤ ᱠᱚ ᱢᱟᱹᱦᱤᱨᱟ, ᱵᱩᱫᱽᱫᱷᱤ ᱰᱷᱮᱨ ᱜᱮᱛᱟ ᱠᱚᱣᱟ ᱮᱴᱟᱜ ᱨᱚᱠᱚᱢ ᱵᱟᱠᱠᱷᱟ ᱮᱢ ᱨᱮᱱᱟᱜ᱾ ᱛᱚ ᱪᱚᱞᱚ, ᱠᱤᱥᱩᱱ ᱢᱩᱨᱢᱩ ᱯᱷᱮᱥᱵᱩᱠ ᱨᱮ ᱮᱢ ᱟᱠᱟᱫᱼᱟᱭ, ᱡᱟᱦᱟᱸ ᱧᱮᱞ ᱠᱮᱫᱟ ᱵᱚᱱ᱾ ᱚᱸᱰᱮ ᱞᱟᱹᱭᱮᱫᱼᱟᱭ, ᱠᱷᱮᱨᱣᱟᱞ ᱵᱚᱝᱥᱚ ᱫᱷᱚᱨᱚᱢ ᱯᱩᱛᱷᱤ ᱜᱟᱹᱦᱤᱨ ᱥᱟᱺᱦᱤᱡ ᱵᱟᱝ ᱠᱚ ᱯᱟᱲᱦᱟᱣ ᱟᱠᱟᱫᱟ ᱱᱩᱠᱩ ᱜᱚᱢᱠᱮ ᱥᱚᱢᱟᱭ ᱠᱤᱥᱠᱩ ᱥᱟᱶᱛᱮ ᱡᱟᱦᱟᱸᱭ ᱢᱟᱹᱡᱷᱤ ᱨᱟᱢᱫᱟᱥ ᱴᱩᱰᱩ ᱨᱟᱹᱥᱠᱟᱹ ᱵᱚᱱ ᱢᱮᱛᱟᱭ ᱠᱟᱱᱟ, ᱥᱟᱹᱨᱤ ᱫᱷᱚᱨᱚᱢ ᱦᱚᱲᱮ ᱛᱟᱦᱮᱸ ᱠᱟᱱᱟ, ᱥᱮ ᱚᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱥᱟᱹᱨᱤ ᱫᱷᱚᱨᱚᱢ ᱨᱮᱱᱟᱜ ᱠᱟᱛᱷᱟᱭ ᱨᱚᱲ ᱟᱠᱟᱫᱼᱟᱭ᱾ ᱟᱵᱚ ᱜᱟᱹᱦᱤᱨ ᱥᱟᱺᱦᱤᱡ ᱩᱱᱤᱭᱟᱜ ᱯᱩᱛᱷᱤ ᱵᱟᱵᱚᱱ ᱯᱟᱲᱦᱟᱣ ᱟᱠᱟᱫᱟ, ᱱᱚᱣᱟᱭ ᱞᱟᱹᱭ ᱦᱚᱪᱚ ᱟᱠᱟᱫᱟ, ᱩᱱᱤ ᱥᱟᱹᱨᱤ ᱫᱷᱚᱨᱚᱢ ᱦᱚᱲ ᱵᱟᱝ ᱮ ᱛᱟᱦᱮᱸ ᱠᱟᱱᱟ, ᱥᱟᱨᱱᱟ ᱫᱷᱚᱨᱚᱢ ᱦᱚᱲ ᱠᱟᱱᱟᱭ᱾ ᱦᱮᱸ, ᱱᱚᱜᱼᱚ ᱱᱚᱝᱠᱟᱱᱟᱜ ᱠᱟᱛᱷᱟ ᱱᱟᱦᱟᱜ ᱮ ᱞᱟᱹᱭ ᱦᱚᱪᱚ ᱟᱠᱟᱫᱟ᱾ ᱟᱫᱚ ᱚᱱᱟᱜᱮ ᱪᱚᱞᱚ, ᱟᱡ ᱮ ᱞᱟᱹᱭ ᱟᱠᱟᱫᱟ᱾ ᱟᱨ ᱱᱚᱣᱟ ᱛᱮ ᱦᱟᱸᱜ ᱵᱚᱱ ᱧᱮᱞᱟ, ᱱᱚᱜᱼᱚᱭ ᱠᱷᱮᱨᱣᱟᱞ ᱵᱚᱝᱥᱟ ᱫᱷᱚᱨᱚᱢ ᱯᱩᱛᱷᱤ ᱟᱨ ᱢᱟᱹᱡᱷᱤ ᱨᱟᱢᱫᱟᱥ ᱴᱩᱰᱩ ᱨᱟᱹᱥᱠᱟᱹ, ᱱᱩᱭ ᱡᱟᱦᱟᱸᱭ ᱚᱞ ᱦᱚᱴᱚ ᱠᱟᱫᱟ, ᱱᱩᱭ ᱡᱟᱦᱟᱸᱭ ᱛᱚᱞ ᱦᱚᱴᱚ ᱠᱟᱫᱟ, ᱟᱨ ᱱᱚᱣᱟ ᱯᱩᱛᱷᱤ ᱵᱟᱱᱟᱨ ᱜᱮ ᱵᱤᱠᱨᱤᱛᱤ ᱠᱟᱫᱟᱭ, ᱵᱷᱩᱞ ᱵᱟᱠᱠᱷᱟ ᱟᱡ ᱜᱮᱭ ᱮᱢ ᱠᱟᱫᱟ, ᱟᱨ ᱫᱳᱥ ᱫᱚ ᱮᱴᱟᱜ ᱦᱚᱲ ᱥᱮᱫ ᱮ ᱞᱟᱫᱮᱭᱮᱫᱟ᱾ ᱳᱠᱮ, ᱛᱚ ᱱᱚᱰᱮ ᱯᱳᱭᱞᱳ ᱨᱮᱵᱚᱱ ᱧᱮᱞ ᱞᱮᱜᱮ, ᱪᱮᱫᱟᱜ ᱱᱚᱣᱟ ᱠᱟᱛᱷᱟᱧ ᱨᱚᱲᱮᱫᱼᱟ? ᱩᱱᱤ ᱡᱟᱦᱟᱸ ᱫᱷᱚᱨᱚᱢ ᱵᱤᱱᱛᱤ ᱜᱟᱞᱢᱟᱨᱟᱣ ᱢᱮᱱᱛᱮ ᱦᱮᱰᱤᱝ ᱠᱟᱛᱮ ᱮ ᱜᱟᱞᱢᱟᱨᱟᱣ ᱦᱚᱴᱚ ᱠᱟᱫᱟ, 254-55 ᱯᱮᱡᱽ ᱨᱮ, ᱴᱷᱤᱠ ᱜᱮᱭᱟ, ᱱᱚᱣᱟ ᱰᱚᱜᱽ ᱛᱮᱫ ᱛᱩᱞᱟᱹᱣ ᱦᱟᱛᱟᱣ ᱠᱟᱛᱮ, ᱡᱟᱦᱟᱸ ᱫᱚ ᱯᱨᱚᱥᱚᱝᱜᱚ ᱟᱹᱜᱩ ᱠᱟᱛᱮ, ᱚᱱᱟ ᱪᱮᱛᱟᱱ ᱨᱮ ᱵᱟᱠᱠᱷᱟᱭ ᱮᱢ ᱟᱠᱟᱫ ᱛᱮ, ᱜᱚᱵᱮᱥᱚᱱᱟ ᱟᱠᱟᱫ ᱛᱮ, ᱛᱚᱡᱽᱵᱤᱡᱽ ᱟᱠᱟᱫ ᱛᱮ ᱫᱟᱹᱵᱤᱭᱮᱫᱟᱭ ᱩᱱᱤ ᱥᱟᱨᱱᱟ ᱫᱷᱚᱨᱚᱢ ᱠᱟᱛᱷᱟ ᱵᱟᱭ ᱨᱚᱲ ᱦᱚᱴᱚ ᱟᱠᱟᱫᱼᱟ᱾ ᱱᱟᱯᱟᱭ ᱠᱟᱛᱷᱟ ᱠᱟᱱᱟ, ᱟᱭᱟᱜ ᱵᱩᱡᱽ ᱞᱮᱠᱟᱛᱮ, ᱟᱭᱟᱜ ᱵᱟᱠᱠᱷᱟ ᱞᱮᱠᱟᱛᱮ, ᱟᱡ ᱞᱮᱠᱟᱛᱮ ᱫᱚ ᱴᱷᱤᱠᱟ, ᱠᱤᱱᱛᱩ ᱟᱵᱚ ᱞᱮᱠᱟᱛᱮ ᱫᱚ ᱵᱷᱩᱞ ᱵᱟᱠᱠᱷᱟ᱾ ᱟᱡ ᱜᱮ ᱛᱚᱛᱛᱷᱚ ᱵᱤᱠᱨᱤᱛᱤ ᱠᱟᱫᱟᱭ ᱚᱸᱰᱮ᱾ ᱯᱚᱨᱮ ᱵᱚᱱ ᱧᱮᱞᱟ ᱱᱟᱦᱟᱜ᱾ ᱱᱤᱛᱚᱜ ᱞᱟᱦᱟ ᱵᱚᱱ ᱧᱮᱞ ᱞᱮᱜᱮ, ᱱᱩᱭ ᱱᱚᱣᱟ ᱯᱩᱛᱷᱤ ᱨᱮ ᱪᱮᱫ ᱮ ᱞᱟᱹᱭ ᱠᱟᱫᱟ? ᱪᱟᱸᱫᱚ ᱵᱚᱸᱜᱟ, ᱯᱟᱲᱦᱟᱣ ᱟᱸᱡᱚᱢ ᱵᱚᱱ, ᱟᱨᱫᱟᱥ ᱥᱟᱠᱟᱢ ᱨᱮ ᱡᱟᱦᱟᱸᱭ ᱠᱚᱴᱷᱮᱱ ᱢᱮᱱᱟᱜᱼᱟ, ᱪᱟᱸᱫᱚ ᱵᱚᱸᱜᱟ, ᱵᱚᱸᱜᱟ ᱵᱩᱨᱩ, ᱫᱷᱟᱹᱨᱛᱤ ᱟᱨ ᱢᱟᱹᱱᱢᱤ ᱥᱤᱨᱡᱚᱱ ᱟᱨ ᱟᱵᱚ ᱠᱷᱮᱨᱣᱟᱞ ᱡᱟᱹᱛᱤ ᱵᱤᱨᱟᱹᱫ ᱨᱮᱭᱟᱜ ᱢᱟᱨᱮ ᱦᱟᱯᱲᱟᱢ ᱠᱚ, ᱢᱟᱨᱮ ᱦᱟᱯᱲᱟᱢ ᱠᱟᱛᱷᱟ, ᱫᱷᱚᱨᱚᱢ ᱞᱟᱠᱪᱟᱨ ᱮᱢᱟᱱ ᱛᱮᱭᱟᱜ ᱚᱞ ᱠᱟᱛᱮ ᱩᱪᱷᱟᱹᱱ ᱨᱮᱭᱟᱜ ᱩᱫᱩᱜ ᱟᱹᱰᱤ ᱫᱤᱱ ᱠᱷᱚᱱ ᱢᱚᱱᱮ ᱡᱤᱣᱤ ᱨᱮ ᱩᱴᱯᱩᱴᱟᱹᱜ ᱠᱟᱱ ᱛᱟᱦᱮᱸᱱ, ᱢᱟᱱᱮ ᱪᱷᱟᱯᱟ ᱠᱟᱛᱮ ᱚᱰᱚᱠ ᱨᱮᱱᱟᱜ ᱢᱚᱱᱮ ᱩᱴᱯᱩᱴᱟᱹᱜ ᱠᱟᱱ ᱛᱟᱦᱮᱸᱱ, ᱪᱷᱟᱯᱟ ᱠᱟᱛᱮ ᱚᱰᱚᱠ᱾ ᱜᱟᱰᱟ ᱫᱷᱟᱨᱮ ᱯᱟᱲ ᱵᱟᱜᱽᱣᱟᱱ ᱨᱮ ᱢᱚᱱᱮ ᱜᱩᱢᱟᱹᱱ ᱛᱮ ᱛᱩᱢᱟᱹᱞ ᱡᱟᱣᱨᱟ ᱠᱟᱛᱮ ᱟᱨ ᱢᱤᱫ ᱵᱟᱨ ᱯᱩᱨᱩᱫᱷᱩᱞ ᱠᱚᱴᱷᱮᱱ ᱡᱟᱴᱟᱜ ᱧᱟᱢ ᱠᱟᱛᱮ ᱯᱟᱹᱦᱤᱞ ᱠᱷᱮᱨᱣᱟᱞ ᱵᱚᱝᱥᱟ ᱫᱷᱚᱨᱚᱢ ᱯᱩᱛᱷᱤ ᱡᱟᱦᱟᱸᱧ ᱪᱷᱟᱯᱟ ᱩᱪᱷᱟᱹᱱ ᱞᱮᱫ, ᱚᱱᱟᱛᱮ ᱟᱵᱚ ᱦᱚᱲ ᱦᱚᱯᱚᱱ ᱪᱮ ᱠᱷᱮᱨᱣᱟᱞ ᱵᱚᱝᱥᱟ ᱵᱟᱝ ᱟᱹᱫᱤᱵᱟᱹᱥᱤ ᱠᱚ ᱵᱟᱝ ᱵᱚᱱ ᱠᱩᱲᱟᱹᱣ ᱞᱮᱱᱛᱮ ᱱᱚᱣᱟ ᱫᱚᱥᱟᱨ ᱟᱹᱨᱩ ᱠᱷᱮᱨᱣᱟᱞ ᱵᱚᱝᱥᱟ ᱫᱷᱚᱨᱚᱢ ᱯᱩᱛᱷᱤᱧ ᱚᱰᱚᱠ ᱤᱧ ᱠᱩᱨᱩᱢᱩᱴᱩ ᱠᱮᱫᱼᱟ᱾ ᱛᱟᱨᱯᱚᱨᱮ ᱞᱟᱹᱭᱫᱟ, 12 ᱥᱮᱨᱢᱟ ᱥᱤᱧ ᱧᱤᱫᱟᱹ ᱡᱤᱣᱤ ᱟᱞᱟᱭ ᱠᱟᱛᱮᱧ ᱞᱟᱜᱟᱣ ᱞᱮᱱᱛᱮ ᱱᱚᱣᱟ ᱫᱷᱚᱨᱚᱢ ᱯᱩᱛᱷᱤ ᱫᱚᱧ ᱚᱰᱚᱠ ᱫᱟᱲᱮᱭᱟᱜ ᱟᱠᱟᱣᱟᱫᱼᱟ᱾ ᱴᱷᱤᱠ ᱜᱮᱭᱟ, ᱱᱚᱜᱼᱚ ᱱᱚᱝᱠᱟᱱ ᱠᱟᱛᱷᱟ᱾ ᱛᱟᱦᱞᱮ ᱱᱩᱭ ᱟᱹᱰᱤ ᱜᱚᱴᱟᱝ ᱦᱚᱲ ᱴᱷᱮᱱ, ᱟᱹᱰᱤ ᱜᱚᱴᱟᱝ ᱡᱟᱭᱜᱟ ᱠᱷᱚᱱᱟᱜ ᱛᱩᱢᱟᱹᱞ ᱟᱠᱟᱫᱟᱭ ᱱᱚᱣᱟ ᱠᱚ ᱠᱟᱛᱷᱟ᱾ ᱟᱪᱪᱷᱟ, ᱩᱱᱤ ᱞᱟᱹᱭ ᱞᱮᱫᱟᱭ ᱥᱟᱹᱨᱤ ᱫᱷᱚᱨᱚᱢ ᱦᱚᱲ ᱵᱟᱝ ᱠᱟᱱᱟᱭ, ᱡᱳᱨ ᱠᱟᱛᱮ ᱱᱟᱦᱟᱜ ᱟᱵᱚ ᱚᱨ ᱞᱟᱴᱷᱟᱭᱮ ᱠᱟᱱᱟ ᱵᱚᱱ᱾ ᱥᱮ ᱱᱚᱣᱟ ᱠᱷᱮᱨᱣᱟᱞ ᱵᱚᱝᱥᱟ ᱫᱷᱚᱨᱚᱢ ᱯᱩᱛᱷᱤ ᱨᱮ ᱥᱟᱹᱨᱤ ᱫᱷᱚᱨᱚᱢ ᱨᱮᱱᱟᱜ ᱠᱟᱛᱷᱟ, ᱫᱷᱚᱨᱚᱢ ᱞᱮᱠᱟᱛᱮ ᱥᱟᱹᱨᱤ ᱫᱷᱚᱨᱚᱢ ᱨᱮᱱᱟᱜ ᱠᱟᱛᱷᱟ ᱵᱟᱭ ᱞᱟᱹᱭ ᱠᱮᱫᱟ, ᱟᱵᱚ ᱡᱳᱨ ᱠᱟᱛᱮ ᱵᱚᱱ ᱚᱨ ᱞᱟᱴᱷᱟᱭᱮ ᱠᱟᱱᱟ᱾ ᱛᱚ ᱱᱚᱜᱼᱚ ᱱᱚᱣᱟ ᱠᱷᱮᱨᱣᱟᱞ ᱵᱚᱝᱥᱟ ᱫᱷᱚᱨᱚᱢ ᱯᱩᱛᱷᱤ ᱨᱮ ᱪᱮᱫ ᱢᱮᱱᱟᱜᱼᱟ? ᱴᱷᱟᱹᱠᱩᱨᱟᱜ ᱠᱟᱛᱷᱟ ᱢᱮᱱᱟᱜᱼᱟ, ᱴᱷᱟᱹᱠᱨᱟᱹᱱᱟᱜ ᱠᱟᱛᱷᱟ ᱢᱮᱱᱟᱜᱼᱟ, ᱢᱟᱨᱟᱝ ᱵᱩᱨᱩ, ᱡᱟᱦᱮᱨ ᱮᱨᱟᱣᱟᱜ ᱠᱟᱛᱷᱟ ᱢᱮᱱᱟᱜᱼᱟ, ᱢᱚᱬᱮ ᱠᱚ ᱛᱩᱨᱩᱭ ᱠᱚᱣᱟᱜ ᱠᱟᱛᱷᱟ ᱢᱮᱱᱟᱜᱼᱟ᱾ ᱟᱪᱪᱷᱟ, ᱱᱚᱣᱟ ᱫᱷᱟᱨᱮ ᱦᱩᱭᱱᱟ᱾ ᱛᱟᱨᱯᱚᱨᱮ ᱢᱮᱱᱟᱜᱼᱟ ᱡᱚᱢᱥᱤᱢ ᱵᱤᱱᱛᱤ ᱨᱮᱱᱟᱜ ᱠᱟᱛᱷᱟ, ᱠᱟᱨᱟᱢ ᱵᱤᱱᱛᱤ ᱨᱮᱱᱟᱜ ᱠᱟᱛᱷᱟ, ᱪᱷᱟᱹᱴᱭᱟᱹᱨ, ᱵᱟᱯᱞᱟ, ᱵᱷᱟᱸᱰᱟᱱ ᱨᱮᱱᱟᱜ ᱠᱟᱛᱷᱟ, ᱵᱟᱯᱞᱟ ᱨᱮ ᱵᱟᱨ ᱢᱟᱹᱡᱷᱤ ᱠᱚ ᱛᱚᱯᱚᱞᱚᱜᱼᱟ, ᱱᱚᱣᱟ ᱠᱚ ᱜᱟᱯᱟᱞᱢᱟᱨᱟᱣ ᱢᱮᱱᱟᱜᱼᱟ᱾ ᱟᱨ ᱫᱟᱸᱥᱟᱭ ᱨᱮᱱᱟᱜ ᱠᱟᱛᱷᱟ ᱢᱮᱱᱟᱜᱼᱟ, ᱱᱚᱜᱼᱚ ᱱᱚᱝᱠᱟᱱᱟᱜ ᱠᱟᱛᱷᱟ᱾ ᱱᱚᱣᱟ ᱠᱚᱫᱚ ᱚᱠᱟ ᱫᱷᱚᱨᱚᱢ ᱨᱮᱱᱟᱜ ᱠᱟᱱᱟ? ᱟᱯᱮ ᱜᱮᱯᱮ ᱵᱩᱡᱽ ᱫᱟᱲᱮᱭᱟᱜᱼᱟ᱾ ᱪᱮᱫ ᱱᱚᱣᱟ ᱠᱚᱫᱚ ᱡᱚᱛᱚ ᱥᱟᱹᱨᱤ ᱫᱷᱚᱨᱚᱢ ᱨᱮᱱᱟᱜ ᱠᱟᱛᱷᱟ ᱜᱮ᱾ ᱦᱮᱸ, ᱡᱚᱛᱷᱟᱛ ᱵᱷᱟᱵᱽᱛᱮ ᱵᱟᱝ ᱮ ᱥᱟᱵ ᱨᱟᱠᱟᱵ ᱫᱟᱲᱮ ᱠᱟᱫᱟ, ᱵᱟᱝ ᱮ ᱚᱞ ᱨᱟᱠᱟᱵ ᱫᱟᱲᱮ ᱠᱟᱫᱟ, ᱚᱱᱟ ᱟᱞᱟᱫᱟ ᱠᱟᱛᱷᱟ ᱠᱟᱱᱟ᱾ ᱢᱮᱱᱠᱷᱟᱱ ᱱᱚᱣᱟ ᱠᱚᱫᱚ ᱚᱠᱟ ᱫᱷᱚᱨᱚᱢ ᱨᱮᱱᱟᱜ ᱠᱟᱱᱟ, ᱚᱱᱟ ᱧᱮᱞ ᱦᱩᱭᱩᱜᱼᱟ᱾ ᱛᱟᱦᱞᱮ ᱡᱮ ᱛᱚᱛᱛᱷᱚ ᱢᱤᱫᱴᱤᱡ ᱵᱤᱠᱨᱤᱛᱤᱭ ᱫᱟᱭ, ᱯᱩᱨᱟᱹ ᱢᱤᱫᱴᱤᱡ ᱵᱳᱭ ᱨᱮᱱᱟᱜ ᱛᱚᱛᱛᱷᱚᱭ ᱵᱤᱠᱨᱤᱛᱤ ᱦᱚᱴᱚ ᱠᱟᱜ ᱠᱟᱱᱟ᱾ ᱞᱟᱹᱭ ᱦᱚᱪᱚᱭᱮᱫ ᱛᱟᱵᱚᱱᱟᱭ, ᱠᱚᱲᱟ ᱠᱩᱲᱤ ᱠᱚᱣᱟᱜ ᱩᱫᱟᱦᱚᱨᱚᱱ ᱟᱹᱜᱩ ᱟᱠᱟᱫᱟᱭ, ᱢᱮᱱᱫᱚ ᱡᱟᱦᱟᱸᱭ ᱥᱚᱸᱜᱮ ᱡᱟᱦᱟᱸᱭ ᱯᱳᱭᱞᱳ ᱥᱟᱹᱜᱟᱹᱭ ᱨᱮ ᱡᱚᱲᱟᱣ ᱮᱱᱟᱭ, ᱩᱱᱤ ᱜᱮ ᱦᱟᱸᱜ ᱮ ᱫᱚᱦᱚᱭᱮ ᱠᱟᱱᱟ᱾ ᱦᱮᱸ, ᱩᱱᱤ ᱫᱚ ᱵᱟᱭ ᱵᱟᱹᱜᱤ ᱦᱚᱴᱚᱣᱟᱭ ᱠᱟᱱᱟ, ᱥᱮ ᱵᱟᱹᱜᱤ ᱦᱚᱴᱚᱣᱟᱭ ᱠᱷᱟᱱ ᱫᱷᱚᱨᱚᱢ ᱦᱤᱱ ᱨᱮᱱᱟᱜ ᱠᱟᱛᱷᱟᱭ ᱨᱚᱲ ᱠᱟᱜᱼᱟ᱾ ᱱᱚᱣᱟ ᱠᱚᱜᱮ ᱥᱟᱵ ᱩᱨᱤᱡ ᱟᱠᱟᱫᱟᱭ ᱱᱩᱭ ᱠᱤᱥᱩᱱ ᱢᱩᱨᱢᱩ ᱫᱚ᱾ ᱦᱮᱸ, ᱱᱟᱯᱟᱭ ᱠᱟᱛᱷᱟ ᱠᱟᱱᱟ᱾ ᱱᱚᱰᱮ ᱞᱟᱹᱭ ᱠᱟᱜᱼᱟᱭ ᱱᱚᱝᱠᱟ, ᱚᱱᱚᱞᱤᱭᱟᱹ ᱡᱟᱦᱟᱸ ᱯᱨᱚᱥᱚᱝᱜᱚ ᱪᱮᱛᱟᱱ ᱛᱮ ᱱᱚᱣᱟ ᱠᱟᱛᱷᱟᱭ ᱢᱮᱱ ᱟᱠᱟᱫᱼᱟ, ᱚᱱᱟ ᱛᱩᱞᱟᱹ ᱯᱟᱹᱭᱞᱟᱹ ᱠᱟᱛᱮ ᱵᱚᱱ ᱧᱮᱞ ᱞᱮᱠᱷᱟᱱ ᱵᱟᱰᱟᱭᱚᱜᱼᱟ, ᱱᱚᱰᱮ ᱫᱚ ᱥᱮᱫᱟᱭ ᱠᱷᱮᱨᱣᱟᱲ ᱢᱟᱹᱱᱢᱤ ᱠᱚᱣᱟᱜ ᱥᱚᱛ ᱟᱪᱚᱨᱚᱱ ᱥᱮ ᱠᱟᱹᱢᱤ, ᱛᱟᱦᱞᱮ ᱥᱚᱛ ᱟᱪᱚᱨᱚᱱ, ᱥᱚᱛ ᱠᱟᱹᱢᱤ ᱨᱮᱭᱟᱜ ᱠᱟᱛᱷᱟᱭ ᱢᱮᱱ ᱟᱠᱟᱫᱟ᱾ ᱱᱚᱣᱟ ᱥᱚᱛ ᱟᱪᱚᱨᱚᱱ ᱫᱚ ᱪᱮᱫᱟᱜ ᱦᱤᱡᱩᱜᱼᱟ? ᱟᱪᱚᱨᱚᱱ ᱨᱮ ᱥᱚᱛ ᱪᱮᱫᱟᱜ, ᱥᱚᱛᱭᱟ ᱪᱮᱫᱟᱜ ᱦᱤᱡᱩᱜᱼᱟ? ᱠᱟᱹᱢᱤ ᱨᱮ ᱥᱚᱛ ᱪᱮᱫᱟᱜ, ᱥᱚᱛ ᱠᱟᱹᱢᱤ ᱨᱮᱱᱟᱜ ᱠᱟᱛᱷᱟ ᱪᱮᱫᱟᱜ ᱞᱟᱹᱭ ᱦᱩᱭᱱᱟ? ᱟᱪᱪᱷᱟ, ᱱᱚᱣᱟ ᱨᱮᱱᱟᱜ ᱮᱱᱥᱟᱨ ᱟᱡ ᱴᱷᱮᱱ ᱫᱚ ᱵᱟᱹᱱᱩᱜᱼᱟ, ᱱᱚᱣᱟ ᱫᱚ ᱮᱢᱱᱤ ᱮᱢᱱᱤ ᱜᱮ ᱦᱩᱭ ᱟᱠᱟᱱᱟ᱾ ᱳᱠᱮ, ᱯᱚᱨᱮ ᱵᱚᱱ ᱧᱮᱞᱟ᱾ ᱩᱱ ᱡᱚᱠᱷᱟᱜ ᱫᱚ ᱢᱮᱱ ᱫᱚ ᱢᱮᱱᱮᱫ, ᱥᱮᱫᱟᱭ ᱫᱚ ᱥᱟᱹᱨᱤ ᱠᱟᱛᱷᱟ ᱵᱚᱱ ᱢᱮᱱᱮᱫ ᱛᱟᱦᱮᱸᱫ, ᱥᱚᱛ ᱠᱟᱹᱢᱤ ᱵᱚᱱ ᱠᱟᱹᱢᱤ ᱠᱟᱱ ᱛᱟᱦᱮᱸᱫ᱾ ᱥᱮᱫᱟᱭ ᱫᱚ, ᱥᱮᱫᱟᱭ ᱨᱮᱱᱟᱜ ᱠᱟᱛᱷᱟ ᱟᱢ ᱦᱚᱸᱢ ᱞᱟᱹᱭ ᱫᱟ ᱠᱤᱥᱩᱱ ᱢᱩᱨᱢᱩ, ᱴᱷᱤᱠ ᱜᱮᱭᱟ, ᱥᱚᱛ ᱵᱚᱱ ᱠᱟᱹᱢᱤ ᱠᱟᱱ ᱛᱟᱦᱮᱸᱫ, ᱥᱟᱹᱨᱤ ᱠᱟᱛᱷᱟ ᱵᱚᱱ ᱨᱚᱲᱮᱫ ᱛᱟᱦᱮᱸᱫ, ᱦᱮᱸ᱾ ᱰᱟᱺᱜᱩᱣᱟᱹ ᱠᱚᱲᱟ ᱥᱮ ᱠᱩᱲᱤ ᱵᱟᱯᱞᱟ ᱞᱟᱦᱟᱨᱮ ᱵᱟᱝᱠᱚ ᱞᱚᱴ ᱜᱷᱚᱴᱮᱫ ᱛᱟᱦᱮᱸᱫ, ᱱᱚᱝᱠᱟ ᱫᱷᱚᱨᱚᱢ ᱛᱟᱦᱮᱸ ᱠᱟᱱᱟ᱾ ᱟᱢ ᱦᱚᱸᱢ ᱵᱷᱩᱞ ᱮᱫᱟ ᱱᱚᱰᱮ ᱢᱤᱫᱴᱟᱝ ᱡᱟᱭᱜᱟ ᱨᱮ᱾ ᱱᱚᱝᱠᱟ ᱫᱷᱚᱨᱚᱢ ᱛᱟᱦᱮᱸ ᱠᱟᱱᱟ, ᱱᱚᱣᱟ ᱠᱚᱫᱚ ᱱᱚᱝᱠᱟ ᱫᱷᱚᱨᱚᱢ ᱛᱟᱦᱮᱸ ᱠᱟᱱᱟ, ᱢᱮᱱᱫᱚ ᱟᱢ ᱦᱚᱸᱢ ᱥᱤᱠᱟᱹᱨ ᱮᱫᱟ, ᱴᱷᱤᱠ ᱜᱮᱭᱟ᱾ ᱢᱟᱱᱮ ᱫᱚ ᱯᱚᱨᱮᱧ ᱦᱤᱡᱩᱜ ᱠᱟᱱᱟ ᱱᱚᱝᱠᱟ ᱡᱮ ᱢᱟᱹᱱᱢᱤ ᱫᱚ ᱯᱨᱟণᱤ ᱠᱟᱱᱟ ᱠᱚ, ᱡᱤᱭᱟᱹᱞᱤ ᱠᱟᱱᱟ ᱠᱚ ᱢᱟᱹᱱᱢᱤ ᱦᱚᱸ᱾ ᱛᱟᱦᱞᱮ ᱡᱤᱭᱟᱹᱞᱤ ᱠᱚᱣᱟᱜ ᱡᱟᱦᱟᱸ ᱡᱟᱦᱟᱸ ᱜᱩᱱ ᱛᱟᱦᱮᱱᱟ, ᱢᱟᱹᱱᱢᱤ ᱠᱚ ᱢᱩᱫᱽ ᱨᱮᱦᱚᱸ ᱚᱱᱠᱟᱱ ᱚᱱᱠᱟᱱ ᱜᱩᱱ ᱛᱟᱦᱮᱱᱟ᱾ ᱛᱟᱦᱞᱮ ᱱᱚᱰᱮ ᱠᱟᱛᱷᱟ ᱦᱤᱡᱩᱜᱼᱟ, ᱪᱮᱫᱟᱜ ᱱᱩᱭ ᱥᱚᱛ ᱮ ᱟᱪᱚᱨᱚᱱᱟ, ᱪᱮᱫᱟᱜ ᱱᱩᱭ ᱢᱟᱹᱱᱢᱤ ᱥᱟᱹᱨᱤ ᱠᱟᱛᱷᱟᱭ ᱨᱚᱲᱟ? ᱮᱲᱮ ᱠᱟᱛᱷᱟ ᱦᱚᱸᱛᱚᱭ ᱨᱚᱲ ᱫᱟᱲᱮᱭᱟᱜᱼᱟ᱾ ᱥᱚᱛ ᱵᱟᱝ ᱠᱟᱛᱮ ᱡᱟᱦᱟᱸ ᱫᱚ ᱫᱷᱚᱪᱚᱨ ᱠᱚ ᱞᱟᱹᱭᱟ, ᱥᱮ ᱚᱥᱚᱛ ᱠᱟᱹᱢᱤ ᱦᱚᱸᱭ ᱠᱟᱹᱢᱤ ᱫᱟᱲᱮᱭᱟᱜᱼᱟ᱾ ᱪᱮᱫᱟᱜ ᱱᱚᱰᱮ, ᱪᱮᱫᱟᱜ ᱦᱤᱡᱩᱜ ᱠᱟᱱᱟ ᱱᱚᱣᱟ ᱠᱚ ᱠᱟᱛᱷᱟ? ᱛᱟᱦᱚᱞᱮ ᱫᱷᱚᱨᱚᱢ ᱛᱟᱦᱮᱸ ᱠᱟᱱᱟ, ᱱᱚᱣᱟ ᱫᱚ ᱟᱢ ᱦᱚᱸᱢ ᱵᱟᱛᱟᱣ ᱮᱫᱟ, ᱚᱛᱷᱚᱪᱚ ᱯᱚᱨᱮ ᱱᱟᱦᱟᱜ ᱚᱠᱟ ᱥᱮᱫ ᱪᱚᱢ ᱵᱤᱠᱨᱤᱛᱤᱭᱮᱫᱟ, ᱦᱮᱸ? ᱰᱟᱺᱜᱩᱣᱟᱹ ᱠᱚᱲᱟ ᱥᱮ ᱠᱩᱲᱤ ᱵᱟᱯᱞᱟ ᱞᱟᱦᱟᱨᱮ ᱵᱟᱝ ᱠᱚ ᱞᱚᱴ ᱜᱷᱚᱴ ᱮᱫ ᱛᱟᱦᱮᱸᱱ, ᱱᱚᱝᱠᱟᱱ ᱫᱷᱚᱨᱚᱢ ᱛᱟᱦᱮᱸ ᱠᱟᱱ ᱛᱟᱵᱚᱱᱟ᱾ ᱟᱪᱪᱷᱟ, ᱱᱚᱝᱠᱟᱱ ᱫᱷᱚᱨᱚᱢ ᱛᱟᱦᱮᱸ ᱠᱟᱱ ᱛᱟᱵᱚᱱᱟ᱾ ᱳᱠᱮ, ᱟᱵᱚᱣᱟᱜ ᱱᱚᱝᱠᱟ ᱨᱚᱲ, ᱠᱟᱹᱢᱤ, ᱵᱮᱣᱦᱟᱨ ᱜᱮ ᱨᱟᱢᱫᱟᱥ ᱴᱩᱰᱩ ᱨᱟᱹᱥᱠᱟᱹ ᱱᱚᱰᱮ ᱫᱚ ᱥᱟᱹᱨᱤ ᱫᱷᱚᱨᱢᱚ ᱢᱮᱱᱛᱮ ᱢᱮᱱ ᱟᱠᱟᱫᱟ᱾ ᱱᱚᱣᱟ ᱫᱚ ᱵᱷᱩᱞ ᱵᱟᱠᱠᱷᱟᱢ ᱮᱢ ᱮᱫᱟ᱾ ᱢᱟᱱᱮ ᱢᱤᱫᱴᱤᱡ ᱵᱷᱤᱛᱤᱨ ᱛᱮ ᱠᱟᱹᱢᱤ ᱠᱟᱱᱟᱭ, ᱫᱷᱚᱨᱢᱚ ᱨᱮᱱᱟᱜ ᱠᱟᱹᱢᱤ ᱠᱟᱱᱟᱭ ᱫᱷᱚᱨᱢᱚ᱾ ᱚᱱᱟ ᱫᱷᱚᱨᱢᱚ ᱠᱟᱹᱢᱤ ᱠᱟᱱᱛᱮ ᱟᱵᱚ ᱱᱚᱝᱠᱟ ᱥᱚᱛ ᱠᱟᱹᱢᱤ ᱨᱮᱵᱚᱱ ᱰᱟᱨᱦᱟᱣ ᱠᱟᱱᱟ, ᱛᱟᱲᱟᱢ ᱫᱟᱵᱚᱱ, ᱥᱚᱛ ᱥᱮ ᱥᱟᱹᱨᱤ ᱠᱟᱛᱷᱟ ᱵᱚᱱ ᱨᱚᱲ ᱮᱫᱟ᱾ ᱱᱚᱜᱼᱚ ᱱᱚᱣᱟ ᱟᱥᱚᱞ ᱵᱟᱠᱠᱷᱟ ᱫᱚ ᱠᱟᱱᱟ᱾ ᱟᱪᱪᱷᱟ, ᱠᱳᱱᱳ ᱫᱷᱚᱨᱚᱢ ᱧᱩᱛᱩᱢ ᱫᱚ ᱵᱟᱭ ᱢᱮᱱ ᱟᱠᱟᱫᱟ᱾ ᱱᱚᱣᱟ ᱫᱚ ᱟᱢᱟᱜ ᱵᱷᱩᱞ ᱞᱟᱹᱭ ᱫᱟᱢ, ᱫᱷᱚᱨᱚᱢ ᱧᱩᱛᱩᱢ ᱫᱚ ᱵᱟᱝ᱾ ᱚᱛᱷᱚᱪᱚ ᱞᱟᱹᱭ ᱫᱟᱢ ᱥᱟᱹᱨᱤ ᱫᱷᱚᱨᱢᱚ ᱛᱟᱦᱮᱸ ᱠᱟᱱᱟ, ᱟᱨᱦᱚᱸᱢ ᱞᱟᱹᱭ ᱫᱟ ᱫᱷᱚᱨᱚᱢ ᱧᱩᱛᱩᱢ ᱫᱚ ᱵᱟᱝ ᱠᱟᱱᱟ᱾ ᱠᱟᱛᱷᱟ ᱛᱮ ᱵᱟᱝ ᱢᱮᱥᱟᱜ ᱠᱟᱱ ᱛᱟᱢᱟ, ᱯᱚᱨᱮ ᱵᱚᱱ ᱧᱮᱞᱟ᱾ ᱟᱫᱚ ᱱᱚᱰᱮ ᱟᱢ ᱱᱟᱦᱟᱜ ᱱᱚᱝᱠᱟᱢ ᱞᱟᱹᱭ ᱠᱮᱫᱟ, ᱠᱳᱱᱳ ᱫᱷᱚᱨᱚᱢ ᱥᱮ ᱨᱤᱞᱤᱡᱤᱭᱟᱱ ᱧᱩᱛᱩᱢ ᱫᱚ ᱵᱟᱭ ᱢᱮᱱ ᱟᱠᱟᱫᱟ, ᱡᱮᱞᱮᱠᱟ ᱫᱟᱜ ᱨᱮᱱᱟᱜ ᱫᱷᱚᱨᱚᱢ ᱫᱚ ᱞᱟᱛᱟᱨ ᱥᱮᱫ ᱞᱤᱸᱜᱤ ᱪᱟᱞᱟᱜᱼᱟ᱾ ᱱᱟᱯᱟᱭ ᱠᱟᱛᱷᱟ ᱠᱟᱱᱟ, ᱫᱟᱜ ᱨᱮᱱᱟᱜ ᱫᱷᱚᱨᱚᱢ, ᱱᱮᱪᱟᱨ ᱥᱮ ᱠᱮᱨᱮᱠᱴᱟᱨ, ᱫᱟᱜ ᱞᱟᱛᱟᱨ ᱥᱮᱫ ᱞᱤᱸᱜᱤ ᱪᱟᱞᱟᱜᱼᱟ, ᱡᱚᱛᱚ ᱦᱚᱲ ᱜᱮᱵᱚᱱ ᱵᱟᱲᱟᱭᱟ᱾ ᱥᱮᱸᱜᱮᱞ ᱨᱮᱱᱟᱜ ᱫᱷᱚᱨᱚᱢ ᱥᱮ ᱱᱮᱪᱟᱨ ᱥᱮ ᱠᱮᱨᱮᱠᱴᱟᱨ ᱫᱚ ᱞᱚᱞᱚᱜᱼᱟ, ᱞᱚᱞᱚᱣᱟ, ᱱᱚᱜᱼᱚ ᱱᱚᱝᱠᱟ, ᱦᱮᱸ, ᱱᱚᱝᱠᱟᱱ ᱠᱟᱛᱷᱟ, ᱢᱟᱱᱮ ᱱᱟᱯᱟᱭ ᱠᱟᱛᱷᱟ ᱠᱟᱱᱟ᱾ ᱚᱱᱠᱟᱜᱮ ᱥᱮᱫᱟᱭ ᱡᱩᱜᱽ ᱨᱮᱱ ᱠᱷᱮᱨᱣᱟᱲ ᱠᱚᱣᱟᱜ ᱫᱷᱚᱨᱚᱢ ᱥᱮ ᱱᱮᱪᱟᱨ ᱥᱮ ᱠᱮᱨᱮᱠᱴᱟᱨ ᱫᱚ ᱥᱟᱹᱨᱤ ᱥᱮ ᱚᱱᱮᱥᱴ ᱠᱟᱛᱷᱟ ᱨᱚᱲ ᱟᱨ ᱥᱚᱛ ᱠᱟᱹᱢᱤ ᱛᱟᱦᱮᱸ ᱠᱟᱱ ᱛᱟᱠᱚᱣᱟ᱾ ᱵᱷᱟᱹᱜᱤ ᱠᱟᱛᱷᱟ ᱠᱟᱱᱟ, ᱛᱟᱦᱮᱸ ᱠᱟᱱ ᱛᱟᱠᱚᱣᱟ᱾ ᱴᱷᱤᱠ ᱜᱮᱭᱟ, ᱟᱢ ᱱᱚᱰᱮ ᱵᱟᱨᱭᱟ ᱠᱟᱛᱷᱟᱢ ᱛᱩᱞᱟᱹ ᱡᱚᱠᱷᱟᱭᱮᱫᱟ, ᱯᱚᱨᱮ ᱱᱟᱦᱟᱜ ᱟᱨᱦᱚᱸᱢ ᱞᱟᱹᱭ ᱠᱟᱫᱟ ᱡᱮ ᱩᱱ ᱡᱚᱠᱷᱟᱜ ᱫᱚ ᱥᱟᱹᱨᱤ ᱫᱷᱚᱨᱢᱚ ᱛᱟᱦᱮᱸ ᱠᱟᱱᱟ, ᱛᱟᱨ ᱢᱟᱱᱮ ᱱᱩᱭ ᱢᱟᱹᱡᱷᱤ ᱨᱟᱢᱫᱟᱥ ᱴᱩᱰᱩ ᱨᱟᱹᱥᱠᱟᱭ ᱛᱟᱦᱮᱸ ᱠᱟᱱᱟ, ᱢᱟᱱᱮ ᱞᱟᱹᱭ ᱠᱟᱫᱟᱭ, ᱱᱤᱛᱚᱜ ᱫᱚ ᱵᱟᱹᱱᱩᱜᱼᱟ, ᱛᱟᱦᱮᱸ ᱠᱟᱱᱟ, ᱵᱟᱹᱱᱩᱜᱼᱟ᱾ ᱟᱨ ᱟᱢ ᱱᱚᱰᱮ ᱡᱟᱦᱟᱸᱢ ᱛᱩᱞᱟᱹ ᱡᱚᱠᱷᱟᱭᱮᱫ ᱫᱚ ᱥᱮᱸᱜᱮᱞ ᱟᱨ ᱫᱟᱜ ᱥᱚᱸᱜᱮ, ᱥᱮᱸᱜᱮᱞ ᱫᱚ ᱞᱚᱞᱚᱣᱟ, ᱞᱚᱣᱟ ᱟᱨ ᱞᱚᱞᱚᱣᱟ, ᱫᱟᱜ ᱫᱚ ᱞᱟᱛᱟᱨ ᱥᱮᱫ ᱞᱤᱸᱜᱤᱱᱟ᱾ ᱟᱨ ᱢᱟᱹᱱᱢᱤᱭᱟᱜ ᱱᱚᱜᱼᱚ ᱱᱚᱣᱟ ᱠᱚ ᱡᱟᱦᱟᱸᱢ ᱟᱢ ᱛᱩᱞᱟᱹ ᱡᱚᱠᱷᱟᱭᱮᱫ ᱛᱟᱵᱚᱱᱟᱢ, ᱥᱟᱹᱨᱤ ᱠᱟᱛᱷᱟ ᱨᱚᱲ, ᱥᱚᱛ ᱠᱟᱹᱢᱤ, ᱴᱷᱤᱠ ᱜᱮᱭᱟ, ᱱᱚᱣᱟ ᱠᱚ ᱥᱚᱸᱜᱮ ᱡᱚᱠᱷᱚᱱ ᱱᱮᱪᱟᱨ ᱥᱚᱸᱜᱮᱢ ᱫᱟᱜ ᱱᱤᱛ ᱦᱚᱸ ᱵᱟᱭ ᱵᱟᱹᱜᱤ ᱠᱟᱫᱟ᱾ ᱫᱟᱜ ᱨᱮᱱᱟᱜ ᱡᱟᱦᱟᱸ ᱱᱮᱪᱟᱨ ᱥᱮ ᱠᱮᱨᱮᱠᱴᱟᱨ ᱟᱢᱮᱢ ᱞᱟᱹᱭ ᱦᱚᱪᱚᱭᱮᱫᱟ, ᱥᱮ ᱫᱟᱜ ᱨᱮᱱᱟᱜ ᱡᱟᱦᱟᱸ ᱫᱷᱚᱨᱚᱢ ᱱᱤᱛ ᱦᱚᱸ ᱢᱮᱱᱟᱜ ᱜᱮᱭᱟ, ᱥᱮᱸᱜᱮᱞ ᱨᱮᱱᱟᱜ ᱡᱟᱦᱟᱸ ᱫᱷᱚᱨᱚᱢ ᱱᱤᱛ ᱦᱚᱸ ᱢᱮᱱᱟᱜ ᱜᱮᱭᱟ᱾ ᱛᱟᱦᱞᱮ ᱟᱢ ᱜᱮ ᱞᱟᱹᱭ ᱢᱮ ᱟᱢᱟᱜ ᱠᱟᱛᱷᱟ ᱛᱮ, ᱟᱢ ᱡᱩᱫᱤ ᱩᱱᱤᱭᱟᱜ ᱠᱟᱛᱷᱟ ᱨᱮ ᱱᱚᱣᱟ ᱵᱟᱠᱠᱷᱟᱢ ᱮᱢᱟ ᱡᱮ ᱩᱱ ᱡᱚᱠᱷᱟᱜ ᱫᱚ ᱥᱟᱹᱨᱤ ᱫᱷᱚᱨᱢᱚ ᱛᱟᱦᱮᱸ ᱠᱟᱱᱟ, ᱥᱟᱹᱨᱤ ᱫᱷᱚᱨᱢᱚ ᱢᱟᱱᱮ ᱱᱚᱜᱼᱚ ᱱᱚᱣᱟ ᱠᱚ, ᱥᱟᱹᱨᱤ ᱠᱟᱛᱷᱟ ᱨᱚᱲ, ᱥᱟᱹᱨᱤ ᱠᱟᱹᱢᱤ, ᱥᱚᱛ ᱠᱟᱹᱢᱤ ᱱᱚᱝᱠᱟᱱ, ᱛᱟᱦᱞᱮ ᱱᱤᱛᱚᱜ ᱫᱚ ᱫᱟᱜ ᱡᱮᱢᱚᱱ ᱵᱟᱭ ᱵᱚᱫᱚᱞ ᱫᱟᱲᱮ ᱟᱠᱟᱫ ᱛᱟᱭᱟ, ᱡᱩᱫᱤ ᱟᱭᱟᱜ ᱚᱱᱟ ᱱᱮᱪᱟᱨ ᱠᱟᱱᱟ, ᱠᱮᱨᱮᱠᱴᱟᱨ ᱠᱟᱱᱟ, ᱴᱷᱤᱠ ᱜᱮᱭᱟ, ᱥᱮᱸᱜᱮᱞ ᱵᱟᱭ ᱵᱚᱫᱚᱞ ᱟᱠᱟᱫᱟ, ᱢᱟᱹᱱᱢᱤᱭᱟᱜ ᱪᱮᱫᱟᱜ ᱵᱚᱫᱚᱞ ᱮᱱᱟ? ᱠᱟᱛᱷᱟ ᱫᱚ ᱱᱚᱰᱮ ᱜᱮ ᱦᱤᱡᱩᱜ ᱠᱟᱱᱟ, ᱢᱟᱹᱱᱢᱤ ᱫᱚ ᱛᱚᱞ ᱠᱟᱛᱮ, ᱟᱴᱚᱠ ᱠᱟᱛᱮ ᱵᱟᱢ ᱫᱚᱦᱚ ᱫᱟᱲᱮᱭᱟᱭᱟ᱾ ᱵᱟᱹᱲᱤᱡ ᱦᱚᱸ, ᱡᱮᱦᱮᱛᱩ ᱡᱤᱭᱟᱹᱞᱤ ᱠᱟᱱᱟᱭ ᱢᱤᱫᱴᱤᱡ, ᱵᱟᱹᱲᱤᱡ ᱦᱚᱸᱭ ᱠᱟᱹᱢᱤ ᱫᱟᱲᱮᱭᱟᱜᱼᱟ, ᱮᱲᱮ ᱦᱚᱸᱭ ᱨᱚᱲ ᱫᱟᱲᱮᱭᱟᱜᱼᱟ, ᱥᱟᱫᱷᱤᱱ ᱜᱮᱭᱟᱭ᱾ ᱱᱚᱰᱮ ᱜᱮ ᱫᱷᱚᱨᱚᱢ ᱨᱮᱱᱟᱜ ᱛᱮ ᱛᱚᱞᱚᱜ ᱠᱟᱱᱟᱭ, ᱫᱷᱚᱨᱚᱢ ᱨᱮᱱᱟᱜ, ᱢᱟᱱᱮ ᱫᱷᱚᱨᱚᱢ ᱛᱮ ᱵᱷᱤᱛᱤᱨ ᱨᱮ ᱠᱟᱹᱢᱤ ᱠᱟᱱ ᱛᱟᱭ ᱥᱩᱛᱨᱚ ᱞᱮᱠᱟ, ᱥᱩᱛᱟᱹᱢ ᱞᱮᱠᱟ ᱚᱸᱰᱮ ᱛᱚᱞᱮ ᱠᱟᱱᱟᱭ, ᱜᱚᱵᱷᱚᱨᱱᱚᱜ ᱠᱟᱱᱟᱭ, ᱪᱟᱪᱞᱟᱜ ᱠᱟᱱᱟᱭ ᱫᱷᱚᱨᱚᱢ ᱛᱮ, ᱛᱚᱵᱮ ᱟᱹᱱᱤᱡ ᱤᱧ ᱥᱚᱛ ᱮ ᱠᱟᱹᱢᱤ ᱠᱟᱱᱟ, ᱥᱚᱛ ᱮ ᱵᱮᱣᱦᱟᱨ ᱮᱫᱟ, ᱥᱟᱹᱨᱤᱭ ᱨᱚᱲ ᱮᱫᱟ, ᱱᱚᱜᱼᱚ ᱱᱚᱝᱠᱟ᱾ ᱡᱟᱜᱮ ᱟᱢᱟᱜ ᱵᱟᱠᱠᱷᱟ ᱨᱮ ᱠᱚᱱᱯᱷᱤᱭᱩᱥᱚᱱ ᱢᱮᱱᱟᱜ ᱛᱟᱢᱟ, ᱦᱮᱸ᱾ ᱢᱤᱫ ᱠᱟᱛᱷᱟ ᱛᱮ ᱞᱟᱹᱭ ᱜᱟᱱᱚᱜᱼᱟ, ᱟᱢᱮᱢ ᱞᱟᱹᱭ ᱠᱮᱫᱟ, ᱢᱤᱫ ᱠᱟᱛᱷᱟ ᱛᱮ ᱞᱟᱹᱭ ᱞᱮᱠᱷᱟᱱ ᱨᱟᱢᱫᱟᱥ ᱴᱩᱰᱩᱣᱟᱜ ᱨᱚᱲ ᱥᱟᱹᱨᱤ ᱫᱷᱚᱨᱢᱚ ᱨᱮᱱᱟᱜ ᱢᱟᱱᱮ ᱫᱚ honest in nature, honest in character and honest in activities, religion ᱫᱚ ᱮᱠᱟᱞ ᱜᱮ ᱵᱟᱝ᱾ ᱟᱢᱟᱜ ᱠᱟᱛᱷᱟ ᱨᱮ ᱠᱤᱱᱛᱩ ᱵᱟᱝ ᱢᱮᱥᱟᱜ ᱠᱟᱱᱟ᱾ ᱟᱢ ᱵᱟᱨᱭᱟ ᱩᱫᱟᱦᱚᱨᱚᱱ ᱛᱮ ᱚᱱᱟᱢ ᱵᱟᱠᱠᱷᱟ ᱞᱟᱹᱜᱤᱫᱚᱜ ᱠᱟᱱᱟ, ᱫᱟᱜ ᱟᱨ ᱥᱮᱸᱜᱮᱞ ᱥᱚᱸᱜᱮ ᱡᱟᱦᱟᱸᱧ ᱞᱟᱹᱭᱟᱫ ᱢᱮᱭᱟ᱾ ᱟᱨ ᱱᱚᱜᱼᱚᱭ ᱡᱮᱢ ᱞᱟᱹᱭᱫᱟ ᱚᱱᱮᱥᱴ ᱤᱱ ᱱᱮᱪᱟᱨ, ᱪᱚᱨᱤᱛᱨᱚ ᱨᱮ ᱥᱚᱛ, ᱟᱨ ᱠᱟᱹᱢᱤ ᱨᱮ ᱥᱚᱛ, ᱠᱟᱹᱢᱤ ᱨᱮ ᱥᱟᱹᱨᱤ ᱠᱟᱹᱢᱤ ᱟᱨ ᱥᱟᱹᱨᱤ ᱨᱚᱲ, ᱱᱚᱣᱟ ᱜᱮ ᱫᱷᱚᱨᱚᱢ ᱢᱮᱱᱛᱮᱭ ᱢᱮᱱ ᱟᱠᱟᱫᱟ᱾ ᱠᱤᱱᱛᱩ ᱱᱚᱣᱟ ᱫᱚ ᱫᱷᱚᱨᱚᱢ ᱨᱮᱱᱟᱜ ᱜᱮ ᱚᱝᱥᱚ ᱠᱟᱱᱟ᱾ ᱴᱷᱤᱠ ᱜᱮᱭᱟ, ᱚᱱᱟ ᱫᱷᱚᱨᱚᱢ ᱨᱮᱱᱟᱜ ᱵᱷᱤᱛᱤᱨ ᱨᱮ ᱫᱷᱚᱨᱚᱢ ᱨᱮᱱᱟᱜ ᱠᱟᱹᱢᱤ ᱢᱮᱱᱟᱜ ᱛᱮ ᱟᱢ ᱥᱚᱛᱮᱢ ᱠᱟᱹᱢᱤ ᱠᱟᱱᱟ᱾ ᱟᱨ ᱵᱟᱝᱠᱷᱟᱱ ᱢᱟ, ᱡᱚᱛᱚ ᱦᱚᱲ ᱜᱮ ᱟᱯᱮ ᱵᱤᱪᱟᱹᱨ ᱛᱟᱵᱚᱱ ᱯᱮ, ᱟᱯᱮ ᱡᱚᱛᱚ ᱦᱚᱲ ᱯᱮ ᱧᱮᱞ ᱛᱟᱵᱚᱱᱟ, ᱱᱚᱜᱼᱚᱭ ᱡᱮ ᱞᱚᱴ ᱜᱷᱚᱴ ᱨᱮᱱᱟᱜ ᱠᱟᱛᱷᱟ ᱩᱫᱟᱦᱚᱨᱚᱱ ᱞᱮᱠᱟᱛᱮᱭ ᱟᱹᱜᱩ ᱟᱠᱟᱫᱟ, ᱟᱥᱚᱞ ᱠᱟᱛᱷᱟ ᱫᱚ ᱦᱟᱱᱮ ᱞᱟᱜ, ᱦᱚᱨ ᱟᱠᱟᱫ, ᱰᱟᱦᱟᱨ ᱟᱠᱟᱫ, ᱯᱚᱫ ᱟᱠᱟᱫ, ᱯᱟᱭᱲᱟ ᱟᱠᱟᱫ, ᱮᱱᱟᱝ ᱨᱮᱜᱮ ᱱᱚᱣᱟ ᱠᱚᱠᱚ ᱥᱮᱨᱣᱟ ᱠᱚ ᱛᱚᱞ ᱦᱚᱴᱚ ᱟᱠᱟᱫᱟ᱾ ᱫᱷᱚᱨᱚᱢ ᱨᱮᱱᱟᱜ ᱫᱚ ᱚᱱᱟ ᱠᱚ ᱠᱟᱱᱟ, ᱥᱟᱱᱟᱢᱟᱜ ᱠᱟᱱᱟ᱾ ᱫᱷᱚᱨᱚᱢ ᱨᱮᱱᱟᱜ ᱟᱣᱛᱟ ᱨᱮ ᱱᱚᱣᱟ ᱥᱚᱛ ᱪᱚᱨᱤᱛᱨᱚ, ᱥᱚᱛ ᱠᱟᱹᱢᱤ, ᱥᱟᱹᱨᱤ ᱨᱚᱲ, ᱥᱟᱹᱨᱤ ᱠᱟᱹᱢᱤ, ᱱᱚᱣᱟ ᱠᱚᱦᱚᱸ ᱦᱤᱡᱩᱜᱼᱟ᱾ ᱠᱤᱱᱛᱩ ᱟᱢ ᱱᱚᱰᱮ ᱱᱤᱭᱟᱹ ᱵᱟᱨᱭᱟ ᱠᱟᱛᱷᱟ ᱜᱮ ᱫᱷᱚᱨᱚᱢ ᱢᱮᱱᱛᱮᱢ ᱞᱮᱠᱷᱟ ᱟᱠᱟᱫᱟ᱾ ᱟᱨ ᱫᱷᱚᱨᱚᱢ ᱨᱮᱱᱟᱜ ᱟᱢᱟᱜ ᱤᱢᱯᱚᱨᱴᱮᱱᱥ ᱥᱮ ᱡᱳᱨ ᱡᱟᱦᱟᱸᱢ ᱮᱢ ᱟᱠᱟᱫᱟ, ᱚᱱᱟ ᱫᱚ ᱞᱚᱴ ᱜᱷᱩᱴᱤ, ᱢᱮᱱᱫᱚ ᱢᱤᱫᱴᱤᱡ ᱠᱚᱲᱟ ᱦᱚᱯᱚᱱ, ᱢᱤᱫᱴᱤᱡ ᱠᱩᱲᱤ ᱦᱚᱯᱚᱱ ᱟᱹᱠᱤᱱ ᱥᱟᱹᱜᱟᱹᱭ ᱛᱚᱞ ᱞᱮᱱᱠᱷᱟᱡ, ᱩᱱᱤ ᱩᱱᱤ ᱜᱮᱭ ᱫᱚᱦᱚᱭᱮᱭᱟ, ᱩᱱᱤ ᱦᱚᱸ ᱩᱱᱤ ᱴᱷᱮᱱ ᱜᱮ ᱡᱟᱶᱟᱭᱚᱜᱼᱟᱭ᱾ ᱱᱚᱣᱟ ᱵᱮᱜᱚᱨ ᱞᱮᱱᱠᱷᱟᱡ, ᱢᱟᱱᱮ, ᱱᱚᱜᱼᱚ ᱱᱚᱰᱮ ᱜᱮ ᱟᱢ ᱫᱷᱚᱨᱚᱢ ᱜᱟᱞᱢᱟᱨᱟᱣ ᱫᱚ ᱞᱟᱫᱮ ᱠᱟᱫᱟᱢ᱾ ᱟᱢᱟᱜ ᱫᱷᱚᱨᱚᱢ ᱜᱟᱞᱢᱟᱨᱟᱣ ᱡᱟᱦᱟᱸᱢ ᱟᱹᱜᱩ ᱞᱟᱹᱜᱤᱫ ᱠᱟᱱᱟ, ᱱᱚᱜᱼᱚ ᱱᱚᱣᱟ ᱜᱮ ᱡᱳᱨ᱾ ᱛᱟᱦᱞᱮ ᱱᱮᱛᱟᱨ ᱨᱮᱱ ᱫᱷᱚᱨᱚᱢ ᱜᱩᱨᱩ ᱥᱮ ᱫᱷᱚᱨᱚᱢ ᱵᱤᱱᱛᱤ ᱜᱟᱞᱢᱟᱨᱟᱣ, ᱱᱚᱣᱟ ᱨᱮᱦᱚᱸ ᱞᱟᱹᱭ ᱠᱟᱫᱟ ᱫᱷᱚᱨᱚᱢ ᱵᱤᱱᱛᱤ ᱨᱮᱱᱟᱜ ᱜᱟᱞᱢᱟᱨᱟᱣ᱾ ᱛᱟᱦᱞᱮ ᱱᱚᱣᱟ ᱠᱚᱜᱮ ᱠᱤ ᱫᱷᱚᱨᱚᱢ ᱵᱤᱱᱛᱤ ᱜᱟᱞᱢᱟᱨᱟᱣ ᱠᱟᱱᱟ? ᱛᱟᱦᱞᱮ ᱱᱚᱣᱟ ᱠᱚᱫᱚ ᱥᱤᱧ ᱥᱤᱝᱨᱟᱹᱭ, ᱧᱤᱫᱟᱹ ᱥᱤᱝᱨᱟᱹᱭ ᱟᱨ ᱠᱩᱲᱤ ᱦᱚᱯᱚᱱᱟᱜ ᱵᱤᱨ ᱥᱮᱨᱮᱧ, ᱚᱱᱟ ᱠᱚᱜᱮ ᱞᱮᱠᱷᱟᱜᱼᱟ ᱫᱷᱚᱨᱚᱢ ᱵᱤᱱᱛᱤ ᱜᱟᱞᱢᱟᱨᱟᱣ ᱞᱮᱠᱟᱛᱮ᱾ ᱡᱩᱫᱤᱭᱳ ᱱᱚᱰᱮ ᱫᱚ ᱩᱱᱟᱹᱜ ᱴᱟ ᱫᱚ ᱵᱟᱭ ᱟᱹᱜᱩ ᱠᱟᱫᱟ, ᱯᱨᱚᱥᱚᱝᱜᱚ ᱞᱮᱠᱟᱛᱮ ᱢᱤᱫᱴᱤᱡ ᱵᱟᱨᱭᱟ ᱩᱫᱟᱦᱚᱨᱚᱱ ᱦᱮᱡ ᱞᱮᱱᱟ᱾ ᱡᱩᱫᱤᱭᱳ ᱫᱷᱚᱨᱚᱢ ᱵᱤᱱᱛᱤ ᱜᱟᱞᱢᱟᱨᱟᱣ ᱮᱦᱚᱵ ᱠᱟᱫᱟᱭ, ᱯᱩᱨᱟᱹ ᱫᱚ ᱴᱷᱤᱠ ᱴᱷᱟᱠ ᱵᱟᱝ ᱪᱟᱞᱟᱣ ᱠᱟᱱᱟ, ᱵᱟᱭ ᱛᱩᱞᱟᱹᱣ ᱨᱟᱠᱟᱵ ᱫᱟᱲᱮ ᱠᱟᱫᱟ᱾ ᱮᱱᱛᱮ ᱨᱮᱦᱚᱸ ᱠᱟᱛᱷᱟ ᱫᱚ ᱟᱢᱟᱜ ᱡᱟᱦᱟᱸ ᱡᱳᱨᱮᱢ ᱮᱢ ᱠᱟᱫᱟ, ᱚᱱᱟ ᱫᱚ ᱱᱚᱜᱼᱚ ᱱᱚᱰᱮ ᱠᱚᱲᱟ ᱦᱚᱯᱚᱱ ᱠᱩᱲᱤ ᱦᱚᱯᱚᱱᱟᱜ ᱞᱚᱴ ᱜᱷᱩᱴᱤ᱾ ᱦᱮᱸ, ᱱᱚᱣᱟ ᱜᱮ ᱫᱷᱚᱨᱚᱢ ᱨᱮᱱᱟᱜ ᱵᱟᱠᱠᱷᱟᱢ ᱢᱚᱱᱮ ᱠᱟᱫᱟ, ᱱᱚᱣᱟ ᱫᱚ ᱟᱢᱟᱜ ᱵᱷᱩᱞ ᱠᱟᱱᱟ᱾ ᱡᱟᱠᱜᱮ, ᱞᱟᱹᱭ ᱠᱮᱫᱟᱢ ᱱᱚᱝᱠᱟ ᱵᱟᱯ ᱫᱷᱚᱱ᱾ ᱢᱟ ᱮᱱᱠᱷᱟᱱ ᱧᱮᱞ ᱛᱟᱵᱚᱱ ᱯᱮ, ᱨᱟᱢᱫᱟᱥ ᱴᱩᱰᱩ ᱨᱟᱹᱥᱠᱟᱹ ᱫᱚ ᱚᱠᱟ ᱫᱷᱚᱨᱚᱢ ᱨᱮᱱᱟᱜ ᱠᱟᱛᱷᱟᱭ ᱢᱮᱱ ᱟᱠᱟᱫᱟ? ᱠᱷᱟᱹᱞᱤ ᱡᱳᱨ ᱡᱟᱨ ᱛᱮ ᱥᱟᱹᱨᱤ ᱫᱷᱚᱨᱚᱢ ᱨᱮᱵᱚᱱ ᱚᱨ ᱞᱟᱴᱷᱟ ᱞᱮᱠᱷᱟᱱ ᱱᱟᱜᱟᱢ ᱛᱤᱥ ᱦᱚᱸ ᱵᱟᱭ ᱤᱠᱟᱹ ᱵᱚᱱᱟ᱾ ᱟᱫᱚ ᱢᱟᱲᱟᱝ ᱨᱮᱜᱮ ᱟᱢᱮᱢ ᱞᱟᱹᱭ ᱠᱟᱫᱟ, ᱜᱟᱹᱦᱤᱨ ᱥᱟᱺᱦᱤᱡ ᱵᱟᱠᱚ ᱯᱟᱲᱦᱟᱣ ᱠᱟᱫᱟ ᱠᱷᱮᱨᱣᱟᱞ ᱵᱚᱝᱥᱟ ᱫᱷᱚᱨᱚᱢ ᱯᱩᱛᱷᱤ᱾ ᱟᱢ ᱫᱚ ᱱᱟᱯᱟᱭ ᱥᱟᱺᱦᱤᱡ ᱮᱢ, ᱜᱟᱹᱦᱤᱨ ᱥᱟᱺᱦᱤᱡ ᱮᱢ ᱯᱟᱲᱦᱟᱣ ᱟᱠᱟᱫ ᱛᱟᱵᱚᱱᱟ, ᱵᱩᱡᱽ ᱟᱠᱟᱫ ᱛᱟᱵᱚᱱᱟ, ᱟᱢ ᱞᱮᱠᱟ ᱫᱚ ᱱᱟᱯᱟᱭ ᱜᱮᱭᱟ᱾ ᱯᱚᱨᱮᱱᱟᱜ ᱠᱟᱛᱷᱟ ᱡᱟᱦᱟᱸᱢ ᱞᱟᱹᱭ ᱠᱟᱫᱟ, ᱫᱚᱥᱟᱨ ᱠᱟᱛᱷᱟ, ᱨᱟᱢᱫᱟᱥ ᱴᱩᱰᱩ ᱨᱟᱹᱥᱠᱟᱹ ᱡᱟᱦᱟᱸ ᱮᱞᱟᱠᱟ ᱨᱤᱱᱤᱡ ᱦᱚᱲ ᱠᱟᱱᱟᱭ, ᱢᱮᱱᱫᱚ ᱪᱟᱠᱩᱞᱤᱭᱟᱹ, ᱫᱷᱚᱞᱵᱷᱩᱢᱜᱚᱲ, ᱜᱷᱟᱴᱥᱤᱞᱟᱹ ᱮᱞᱟᱠᱟ ᱠᱚᱨᱮ ᱫᱚ ᱥᱟᱹᱨᱤ ᱫᱷᱚᱨᱚᱢ ᱦᱚᱲ ᱵᱟᱹᱱᱩᱜ ᱠᱚᱣᱟ, ᱚᱱᱟ ᱠᱚᱨᱮ ᱫᱚ ᱮᱠᱮᱱ ᱥᱟᱨᱱᱟ ᱫᱷᱚᱨᱚᱢ᱾ ᱱᱚᱣᱟ ᱛᱮ ᱯᱨᱚᱢᱟᱱᱚᱜ ᱠᱟᱱᱟ ᱨᱟᱢᱫᱟᱥ ᱴᱩᱰᱩ ᱫᱚ ᱚᱱᱮᱥᱴ ᱮᱠᱴᱤᱵᱷᱤᱴᱤᱡᱽ ᱨᱮᱱᱟᱜ ᱠᱟᱛᱷᱟ ᱜᱮ ᱨᱚᱲ ᱟᱠᱟᱫᱟ, ᱨᱤᱞᱤᱡᱤᱭᱚᱱ ᱨᱮᱱᱟᱜ ᱠᱟᱛᱷᱟ ᱫᱚ ᱵᱟᱝ᱾ ᱦᱩᱭ ᱫᱟᱲᱮᱭᱟᱜᱼᱟ ᱵᱟᱠᱚ ᱢᱟᱱᱟᱣ ᱮᱫᱟ ᱱᱮᱛᱟᱨ, ᱦᱟᱸᱰᱮ ᱱᱟᱰᱮ ᱠᱷᱚᱡ ᱛᱩᱞᱟᱹ ᱡᱚᱠᱷᱟ ᱠᱟᱛᱮ, ᱠᱤᱱᱛᱩ ᱠᱟᱛᱷᱟ ᱫᱚ ᱚᱱᱮ ᱚᱸᱰᱮ ᱦᱤᱡᱩᱜ ᱠᱟᱱᱟ, ᱩᱱ ᱡᱚᱠᱷᱟ ᱨᱮᱱᱟᱜ ᱠᱟᱛᱷᱟ᱾ ᱯᱚᱨᱮ ᱱᱟᱦᱟᱜ ᱱᱚᱣᱟ ᱨᱮᱱᱟᱜ ᱵᱟᱠᱠᱷᱟ ᱵᱚᱱ ᱦᱤᱡᱩᱜ ᱠᱟᱱᱟ᱾ ᱛᱮᱥᱟᱨ ᱠᱟᱛᱷᱟᱢ ᱞᱟᱹᱭ ᱠᱮᱫᱟ, ᱩᱱ ᱡᱚᱠᱷᱟ ᱫᱚ ᱥᱟᱹᱨᱤ ᱫᱷᱚᱨᱢᱚ ᱛᱟᱦᱮᱸ ᱠᱟᱱᱟ, ᱮᱱᱠᱷᱟᱱ ᱱᱮᱛᱟᱨ ᱫᱚ ᱚᱠᱟᱭᱮᱱᱟ ᱦᱳ? ᱱᱚᱣᱟ ᱟᱢ ᱠᱩᱠᱞᱤᱢ ᱫᱚᱦᱚ ᱦᱚᱴᱚ ᱠᱟᱫᱟ᱾ ᱛᱚ ᱱᱚᱣᱟ ᱫᱚ ᱱᱚᱝᱠᱟ ᱢᱮᱱᱟᱜᱼᱟ, ᱩᱱ ᱡᱚᱠᱷᱟᱡ ᱫᱚ ᱱᱚᱝᱠᱟᱱ ᱥᱚᱢᱟᱡᱽ ᱛᱟᱦᱮᱸ ᱠᱟᱱᱟ, ᱱᱮᱛᱟᱨ ᱫᱚ ᱚᱠᱟᱭᱮᱱᱟ ᱦᱳ? ᱴᱷᱤᱠ ᱜᱮᱭᱟ, ᱯᱚᱨᱮ ᱱᱚᱣᱟ ᱨᱮᱱᱟᱜ ᱵᱚᱱ ᱵᱟᱠᱠᱷᱟᱭᱟ, ᱱᱚᱝᱠᱟ ᱵᱚᱱ ᱢᱮᱱ ᱫᱟᱲᱮᱭᱟᱜ ᱜᱮᱭᱟ᱾ ᱯᱚᱨᱮ ᱱᱚᱝᱠᱟᱢ ᱞᱟᱹᱭᱫᱟ, ᱫᱷᱚᱨᱚᱢ ᱥᱮ ᱨᱤᱞᱤᱡᱤᱭᱟᱱ ᱫᱚ ᱥᱮᱫᱟᱭ ᱦᱚᱸ ᱛᱟᱦᱮᱸ ᱠᱟᱱᱟ, ᱱᱤᱛ ᱦᱚᱸ ᱢᱮᱱᱟᱜᱼᱟ, ᱢᱮᱱᱠᱷᱟᱱ ᱨᱟᱢᱫᱟᱥ ᱴᱩᱰᱩ ᱢᱮᱱ ᱟᱠᱟᱫᱟ, ᱩᱱ ᱡᱚᱠᱷᱟᱜ ᱫᱚ ᱢᱮᱱᱮᱫ ᱥᱮᱫᱟᱭ ᱫᱚ ᱥᱟᱹᱨᱤ ᱫᱷᱚᱨᱢᱚ ᱛᱟᱦᱮᱸ ᱠᱟᱱᱟ, ᱚᱨᱛᱷᱟᱛ ᱱᱮᱛᱟᱨ ᱫᱚ ᱵᱟᱹᱱᱩᱜᱼᱟ᱾ ᱟᱢᱟᱜ ᱡᱩᱠᱛᱤ ᱞᱮᱠᱟᱛᱮ ᱞᱟᱹᱭ ᱦᱚᱪᱚ ᱠᱟᱫᱟ᱾ ᱡᱩᱫᱤ ᱨᱤᱞᱤᱡᱤᱭᱟᱱ ᱨᱮᱱᱟᱜ ᱠᱟᱛᱷᱟᱭ ᱢᱮᱱ ᱠᱮᱭᱟ, ᱮᱱᱠᱷᱟᱱ ᱱᱮᱛᱟᱨ ᱦᱚᱸ ᱛᱟᱦᱮᱸ ᱠᱚᱜ ᱜᱮᱭᱟ, ᱛᱟᱦᱮᱸ ᱠᱟᱱᱟ, ᱱᱚᱝᱠᱟ ᱫᱚ ᱵᱟᱭ ᱨᱚᱲ ᱠᱮᱭᱟ᱾ ᱥᱟᱹᱨᱤ ᱫᱷᱚᱨᱢᱚ ᱛᱟᱦᱮᱸ ᱠᱟᱱᱟ ᱨᱚᱲ ᱨᱮᱱᱟᱜ ᱢᱟᱱᱮ ᱫᱚ ᱱᱤᱛ ᱚᱱᱮᱥᱴ ᱮᱠᱴᱤᱵᱷᱤᱴᱤᱡᱽ ᱥᱟᱹᱨᱤ ᱫᱷᱚᱨᱢᱚ ᱵᱟᱹᱱᱩᱜᱼᱟ᱾ ᱚᱱᱚᱞᱤᱭᱟᱹ ᱟᱜ ᱚᱞ ᱪᱮᱛᱟᱱ ᱨᱮ ᱛᱚᱸᱜᱮ ᱟᱜ ᱠᱷᱟᱱ ᱢᱮᱱ ᱜᱟᱱᱚᱜᱼᱟ, ᱱᱮᱛᱟᱨ ᱫᱚ ᱥᱟᱹᱨᱤ ᱫᱷᱚᱨᱢᱚ ᱵᱟᱹᱱᱩᱜᱼᱟ᱾ ᱰᱟᱺᱜᱩᱣᱟᱹ ᱠᱚᱲᱟ ᱠᱩᱲᱤ ᱠᱚ ᱵᱟᱯᱞᱟ ᱞᱟᱦᱟ ᱨᱮᱜᱮ ᱦᱟᱹᱱᱤ ᱱᱟᱹᱭ ᱥᱟᱞᱟᱜ ᱞᱚᱴ ᱜᱷᱚᱴ ᱮᱫᱟ᱾ ᱱᱚᱰᱮ ᱢᱩᱪᱟᱹᱫ ᱟᱠᱟᱫᱟᱢ᱾ ᱛᱟᱦᱞᱮ ᱟᱢᱟᱜ ᱡᱳᱨ ᱫᱚ ᱚᱸᱰᱮ, ᱚᱱᱟ ᱠᱚᱲᱟ ᱦᱚᱯᱚᱱ ᱠᱩᱲᱤ ᱦᱚᱯᱚᱱᱟᱜ ᱞᱚᱴ ᱜᱷᱚᱴᱤ ᱜᱮ ᱫᱷᱚᱨᱚᱢᱮᱢ ᱢᱚᱱᱮ ᱠᱟᱫᱟ᱾ ᱟᱨ ᱫᱷᱚᱨᱚᱢ ᱵᱤᱱᱛᱤ ᱜᱟᱞᱢᱟᱨᱟᱣ ᱵᱟᱝ ᱦᱩᱭ ᱫᱟᱲᱮᱭᱟᱜᱼᱟ, ᱱᱚᱣᱟ ᱫᱚ ᱟᱢ ᱵᱤᱠᱨᱤᱛᱤ ᱠᱟᱫᱟ᱾ ᱟᱨ ᱱᱚᱜᱼᱚᱭ ᱡᱮ ᱟᱢ ᱡᱟᱦᱟᱸ ᱠᱟᱛᱷᱟᱢ ᱥᱟᱵ ᱩᱨᱤᱡ ᱮᱫ ᱛᱟᱵᱚᱱᱟ, ᱩᱱ ᱡᱚᱠᱷᱟᱜ ᱫᱚ ᱥᱟᱹᱨᱤ ᱫᱷᱚᱨᱢᱚ ᱛᱟᱦᱮᱸ ᱠᱟᱱᱟ, ᱢᱟᱱᱮ ᱛᱟᱦᱮᱸ ᱠᱟᱱᱟ, ᱢᱟᱱᱮ ᱛᱟᱦᱮᱸ ᱠᱟᱱᱟ, ᱱᱮᱛᱟᱨ ᱵᱟᱹᱱᱩᱜᱼᱟ, ᱱᱚᱣᱟᱢ ᱞᱟᱹᱭ ᱦᱚᱪᱚᱭᱮᱫᱟ᱾ ᱛᱟᱦᱞᱮ ᱱᱚᱰᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱠᱟᱫᱟᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱡᱟᱹᱛ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱞᱮᱢ ᱟᱫ ᱞᱮᱨᱮ ᱟᱢ ᱦᱚᱸᱢ ᱟᱫᱚᱜ᱾ ᱚᱸᱰᱮ ᱟᱫ ᱨᱮᱱᱟᱜ ᱠᱟᱛᱷᱟ, ᱚᱞ ᱟᱫ ᱠᱮᱫᱟᱢ ᱢᱟᱱᱮ ᱟᱢ ᱦᱚᱸᱢ ᱟᱫ ᱟᱠᱟᱱᱟ, ᱨᱚᱲᱮᱢ ᱟᱫ ᱟᱠᱟᱫᱟ ᱟᱢ ᱦᱚᱸᱢ ᱟᱫ ᱟᱠᱟᱱᱟ, ᱡᱟᱹᱛᱤ ᱟᱫ ᱟᱠᱟᱫᱟᱢ ᱟᱢ ᱦᱚᱸᱢ ᱟᱫ ᱟᱠᱟᱫᱟ, ᱫᱷᱚᱨᱚᱢ ᱟᱫ ᱟᱠᱟᱫᱟ ᱟᱢ ᱦᱚᱸᱢ ᱟᱫ ᱟᱠᱟᱱᱟ᱾ ᱛᱟᱦᱞᱮ ᱟᱫ ᱨᱮᱱᱟᱜ ᱠᱟᱛᱷᱟ ᱪᱮᱫᱟᱜ ᱮ ᱞᱟᱹᱭ ᱟᱠᱟᱫᱟ? ᱛᱟᱦᱞᱮ ᱟᱫ ᱪᱟᱵᱟ ᱞᱮᱱᱟ ᱯᱮ ᱥᱮ ᱢᱟᱹᱱᱢᱤ ᱠᱚ ᱟᱫ ᱪᱟᱵᱟ ᱞᱮᱱᱟ? ᱡᱚᱠᱷᱚᱱ ᱚᱞ ᱪᱤᱠᱤ ᱟᱹᱣᱨᱤ ᱟᱵᱤᱥᱠᱟᱨᱚᱜᱼᱟ, ᱟᱫ ᱪᱟᱵᱟ ᱞᱮᱱᱟ ᱠᱚ? ᱚᱞᱮᱢ ᱟᱫ ᱞᱮᱨᱮ ᱟᱢ ᱦᱚᱸᱢ ᱟᱫᱚᱜ, ᱚᱞ ᱢᱟ ᱟᱫ ᱵᱟᱝ ᱛᱟᱦᱮᱸ ᱠᱟᱱᱟ, ᱟᱫ ᱪᱟᱵᱟ ᱞᱮᱱᱟ ᱠᱚ᱾ ᱛᱟᱦᱞᱮ ᱟᱫ ᱪᱟᱵᱟ ᱞᱮᱱᱟ ᱠᱚ, ᱱᱟᱣᱟ ᱠᱟᱨᱛᱮ ᱥᱤᱨᱡᱟᱹᱣ ᱠᱟᱱᱟ, ᱡᱚᱱᱢᱚ ᱠᱟᱱᱟ ᱵᱚᱱ, ᱱᱚᱝᱠᱟ ᱫᱟᱹᱵᱤᱜᱼᱟ᱾ ᱛᱟᱦᱞᱮ ᱱᱚᱜᱼᱚ ᱱᱚᱣᱟ ᱠᱟᱛᱷᱟ ᱠᱚᱫᱚ ᱥᱚᱴᱷᱤᱠ ᱵᱷᱟᱵᱽᱛᱮ ᱵᱟᱝ ᱵᱟᱠᱠᱷᱟᱜ ᱠᱟᱱᱟ, ᱵᱤᱠᱨᱤᱛᱤ ᱠᱟᱛᱮ ᱵᱟᱠᱠᱷᱟᱜ ᱠᱟᱱᱟ᱾ ᱟᱪᱪᱷᱟ, ᱟᱨ ᱢᱤᱫᱴᱤᱡ ᱠᱟᱛᱷᱟ ᱱᱚᱝᱠᱟ ᱱᱟᱦᱟᱜ ᱮᱢ ᱞᱟᱹᱭ ᱦᱚᱴᱚ ᱞᱮᱫᱟ ᱪᱮᱛᱟᱱ ᱧᱚᱜ ᱨᱮ, ᱚᱱᱟ ᱫᱚ ᱟᱢ ᱞᱟᱹᱭ ᱠᱟᱫᱟᱢ ᱫᱷᱚᱨᱚᱢ, ᱮᱱᱛᱮᱫ ᱨᱤᱞᱤᱡᱤᱭᱟᱱ ᱫᱚ ᱵᱷᱮᱜᱟᱨ ᱠᱟᱛᱷᱟ ᱠᱟᱱᱟ᱾ ᱚᱱᱮ ᱥᱚᱛ ᱠᱟᱹᱢᱤ ᱥᱚᱛ ᱨᱚᱲ, ᱛᱟᱨᱯᱚᱨᱮ ᱜᱮᱢ ᱞᱟᱹᱭ ᱠᱮᱫᱟ ᱵᱷᱮᱜᱟᱨ ᱠᱟᱛᱷᱟ ᱠᱟᱱᱟ ᱫᱷᱚᱨᱚᱢ ᱫᱚ᱾ ᱫᱷᱚᱨᱚᱢ ᱨᱮᱫᱚ ᱯᱷᱮᱛᱷ ᱮᱱᱰ ᱵᱤᱞᱤᱯᱷ ᱨᱮᱱᱟᱜ ᱮᱠᱴᱤᱵᱷᱤᱴᱤᱡᱽ ᱢᱮᱱᱟᱜᱼᱟ, ᱢᱮᱱᱫᱚ ᱵᱚᱸᱜᱟ ᱵᱩᱨᱩ ᱥᱮ ᱯᱟᱹᱛᱭᱟᱹᱣ ᱨᱮᱱᱟᱜ ᱠᱟᱛᱷᱟ ᱢᱮᱱᱟᱜᱼᱟ᱾ ᱢᱮᱱᱠᱷᱟᱱ ᱨᱟᱢᱫᱟᱥ ᱴᱩᱰᱩ ᱱᱚᱰᱮ ᱵᱚᱸᱜᱟ ᱵᱩᱨᱩ ᱠᱟᱛᱷᱟ ᱯᱨᱚᱥᱚᱝᱜᱚ ᱵᱟᱭ ᱟᱹᱜᱩ ᱟᱠᱟᱫᱟ᱾ ᱠᱤᱱᱛᱩ ᱱᱚᱰᱮ ᱟᱵᱚᱧ ᱟᱸᱡᱚᱢᱟᱫ ᱵᱚᱱᱟ, ᱡᱟᱦᱟᱸ ᱯᱳᱭᱞᱳ ᱨᱮᱜᱮ ᱵᱚᱸᱜᱟ ᱵᱩᱨᱩ ᱴᱷᱮᱱ ᱡᱚᱦᱟᱨ ᱡᱚᱦᱟᱨ ᱵᱟᱵᱟ ᱤᱥᱥᱚᱨ, ᱟᱯᱩᱧ ᱠᱚ, ᱵᱚᱭᱦᱟ ᱠᱚ, ᱪᱟᱸᱫᱚ ᱵᱚᱸᱜᱟ, ᱜᱚᱰ ᱡᱚᱦᱟᱨ ᱠᱟᱛᱮ ᱮᱦᱚᱵ ᱫᱟᱭ ᱫᱷᱚᱨᱚᱢ ᱵᱤᱱᱛᱤ ᱜᱟᱞᱢᱟᱨᱟᱣ᱾ ᱟᱨᱦᱚᱸ ᱢᱤᱫᱴᱷᱮᱡ ᱮ ᱞᱟᱹᱭ ᱠᱟᱫᱟ, ᱯᱳᱭᱞᱳ ᱨᱤᱧ ᱞᱟᱹᱭᱟᱫ ᱵᱚᱱᱟ ᱱᱚᱰᱮ ᱢᱟᱨᱟᱝ ᱵᱩᱨᱩ, ᱡᱟᱦᱮᱨ ᱛᱷᱟᱱ, ᱢᱚᱬᱮ ᱠᱚ ᱛᱩᱨᱩᱭ ᱠᱚ ᱨᱮᱱᱟᱜ ᱠᱟᱛᱷᱟ ᱢᱮᱱᱟᱜᱼᱟ, ᱴᱷᱟᱹᱠᱩᱨ ᱴᱷᱟᱹᱠᱨᱟᱹᱱ ᱨᱮᱱᱟᱜ ᱠᱟᱛᱷᱟ ᱢᱮᱱᱟᱜᱼᱟ, ᱡᱚᱢᱥᱤᱢ ᱵᱤᱱᱛᱤ, ᱠᱟᱨᱟᱢ ᱵᱤᱱᱛᱤ, ᱪᱷᱟᱹᱴᱭᱟᱹᱨ, ᱵᱟᱯᱞᱟ, ᱵᱷᱟᱸᱰᱟᱱ ᱨᱮᱱᱟᱜ ᱠᱟᱛᱷᱟ ᱢᱮᱱᱟᱜᱼᱟ, ᱫᱟᱸᱥᱟᱭ ᱨᱮᱱᱟᱜ ᱠᱟᱛᱷᱟ ᱢᱮᱱᱟᱜᱼᱟ, ᱱᱚᱝᱠᱟᱱᱟᱜ᱾ ᱴᱷᱤᱠ ᱜᱮᱭᱟ, ᱵᱚᱸᱜᱟ ᱵᱩᱨᱩ ᱨᱮᱱᱟᱜ ᱠᱟᱛᱷᱟ ᱢᱮᱱᱟᱜᱼᱟ᱾ ᱟᱨᱚ ᱱᱚᱝᱠᱟᱭ ᱞᱟᱹᱭ ᱠᱟᱫᱟ, 5 ᱱᱟᱢᱵᱟᱨ ᱯᱮᱡᱽ ᱨᱮ ᱢᱮᱱᱟᱜᱼᱟ᱾ ᱟᱸᱡᱚᱢ ᱯᱮ ᱦᱳ ᱫᱤᱥᱚᱢ ᱦᱚᱲ ᱠᱚ, ᱥᱮᱨᱢᱟ ᱨᱮ ᱢᱮᱱᱟᱭ ᱛᱟᱵᱚᱱ ᱦᱳ, ᱵᱟᱵᱟ ᱤᱥᱥᱚᱨ ᱪᱟᱸᱫᱚ ᱵᱚᱸᱜᱟ, ᱩᱱᱤ ᱵᱟᱲᱮ ᱵᱚᱨᱚᱜ ᱟᱭ ᱯᱮ ᱦᱳ, ᱩᱱᱤ ᱵᱟᱲᱮ ᱞᱟᱡᱟᱣ ᱟᱭ ᱯᱮ ᱦᱳ, ᱩᱱᱤ ᱵᱟᱲᱮ ᱯᱟᱹᱛᱭᱟᱹᱣ ᱟᱭ ᱯᱮ ᱦᱳ, ᱩᱱᱤ ᱜᱮ ᱫᱚ ᱢᱮᱱᱟᱭ ᱛᱟᱵᱚᱱ ᱦᱳ᱾ ᱛᱟᱦᱞᱮ ᱩᱱᱤ ᱪᱟᱸᱫᱚ ᱵᱚᱸᱜᱟ ᱡᱟᱦᱟᱸᱭ ᱢᱮᱱᱟᱭᱟ, ᱩᱱᱤ ᱵᱚᱛᱚᱨᱟᱭ ᱢᱮ, ᱩᱱᱤ ᱞᱟᱡᱟᱣᱟᱭ ᱢᱮ, ᱩᱱᱤ ᱯᱟᱹᱛᱭᱟᱹᱣᱟᱭ ᱢᱮ, ᱱᱚᱣᱟ ᱠᱚ ᱠᱟᱛᱷᱟᱭ ᱞᱟᱹᱭ ᱠᱟᱫᱟ ᱨᱟᱢᱫᱟᱥ ᱴᱩᱰᱩ ᱨᱟᱹᱥᱠᱟᱹ᱾ ᱱᱚᱣᱟ ᱠᱟᱛᱷᱟᱭ ᱞᱟᱹᱭ ᱠᱟᱫᱟ᱾ ᱟᱨ ᱩᱱᱤᱢ ᱵᱚᱛᱚᱨᱟᱭ ᱠᱷᱟᱱ ᱜᱮ, ᱩᱱᱤᱢ ᱞᱟᱡᱟᱣᱟᱭ, ᱩᱱᱤᱢ ᱯᱟᱹᱛᱭᱟᱹᱣᱟᱭ ᱠᱷᱟᱱ ᱟᱢᱟᱜ ᱱᱚᱜᱼᱚ ᱱᱚᱣᱟ ᱥᱚᱛ ᱠᱟᱹᱢᱤ, ᱥᱚᱛ ᱟᱪᱚᱨᱚᱱ ᱵᱮᱱᱟᱜ ᱛᱟᱢᱟ᱾ ᱩᱱᱤ ᱵᱟᱢ ᱵᱚᱛᱚᱨᱟᱭ ᱠᱷᱟᱱ, ᱩᱱᱤ ᱵᱟᱢ ᱞᱟᱡᱟᱣᱟᱭ ᱠᱷᱟᱱ, ᱩᱱᱤ ᱪᱟᱸᱫᱚ ᱵᱚᱸᱜᱟ ᱵᱟᱢ ᱯᱟᱹᱛᱭᱟᱹᱣᱟᱭ ᱠᱷᱟᱱ, ᱦᱟᱹᱱᱤ ᱱᱟᱹᱭ ᱥᱚᱸᱜᱮ ᱞᱚᱴ ᱜᱷᱚᱴᱤᱜᱼᱟ᱾ ᱟᱨ ᱚᱱᱮ ᱞᱟᱹᱭ ᱦᱩᱭᱮᱱ, ᱢᱟᱹᱱᱢᱤ ᱫᱚ ᱡᱤᱭᱟᱹᱞᱤ ᱠᱟᱱᱟ ᱠᱚ, ᱡᱤᱭᱟᱹᱞᱤᱭᱟᱜ ᱡᱟᱦᱟᱸ ᱡᱟᱦᱟᱸ ᱟᱪᱚᱨᱚᱱ, ᱢᱟᱱᱮ ᱵᱟᱹᱲᱤᱡ ᱟᱪᱚᱨᱚᱱ ᱦᱚᱸᱭ ᱫᱟᱲᱮᱭᱟᱜᱼᱟ, ᱵᱟᱹᱲᱤᱡ ᱠᱟᱹᱢᱤ ᱦᱚᱸᱭ ᱠᱟᱹᱢᱤ ᱫᱟᱲᱮᱭᱟᱜᱼᱟ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱟᱹᱢᱤ᱾ ᱛᱚ ᱱᱚᱰᱮ ᱪᱮᱫ ᱪᱤᱠᱟᱹᱭᱮᱱᱟ? ᱟᱢ ᱡᱟᱦᱟᱸᱢ ᱞᱟᱹᱭᱫᱟ, ᱫᱷᱚᱨᱚᱢ ᱨᱮ ᱯᱷᱮᱛᱷ ᱮᱱᱰ ᱵᱤᱞᱤᱯᱷ ᱨᱮᱱᱟᱜ ᱮᱠᱴᱤᱵᱷᱤᱴᱤᱡᱽ ᱢᱮᱱᱟᱜᱼᱟ, ᱢᱮᱱᱫᱚ ᱵᱚᱸᱜᱟ ᱵᱩᱨᱩ ᱯᱟᱹᱛᱭᱟᱹᱣ ᱨᱮᱱᱟᱜ ᱠᱟᱛᱷᱟ ᱢᱮᱱᱟᱜᱼᱟ, ᱢᱮᱱᱠᱷᱟᱱ ᱨᱟᱢᱫᱟᱥ ᱴᱩᱰᱩ ᱱᱚᱰᱮ ᱵᱚᱸᱜᱟ ᱵᱩᱨᱩ ᱠᱟᱛᱷᱟ ᱯᱨᱚᱥᱚᱝᱜᱚ ᱵᱟᱭ ᱟᱹᱜᱩ ᱟᱠᱟᱫᱟ᱾ ᱱᱚᱣᱟ ᱟᱢ ᱛᱤᱱᱟᱹᱜ ᱡᱚᱛᱷᱟᱛᱮᱢ ᱞᱟᱹᱭ ᱠᱮᱫᱟ? ᱱᱚᱣᱟ ᱫᱚ ᱟᱢ ᱵᱷᱩᱞ ᱵᱷᱟᱞᱮᱢ ᱵᱟᱠᱠᱷᱟᱭᱮᱫᱟ, ᱵᱤᱠᱨᱤᱛᱤᱭᱮᱫᱟᱢ ᱱᱚᱣᱟ ᱛᱚᱛᱛᱷᱚ ᱠᱚ᱾ ᱴᱷᱤᱠ ᱜᱮᱭᱟ? ᱩᱱᱤ ᱵᱟᱢ ᱵᱚᱛᱚᱨᱟᱭ ᱠᱷᱟᱱ, ᱩᱱᱤ ᱵᱟᱢ ᱞᱟᱡᱟᱣᱟᱭ ᱠᱷᱟᱱ, ᱩᱱᱤ ᱵᱟᱢ ᱯᱟᱹᱛᱭᱟᱹᱣᱟᱭ ᱠᱷᱟᱱ, ᱱᱚᱜᱼᱚ ᱱᱚᱣᱟ ᱟᱢᱟᱜ ᱥᱚᱛ ᱠᱟᱹᱢᱤ, ᱥᱟᱹᱨᱤ ᱨᱚᱲ, ᱥᱚᱛ ᱟᱪᱚᱨᱚᱱ, ᱱᱚᱣᱟ ᱠᱚ ᱵᱟᱝ ᱵᱮᱱᱟᱣ ᱨᱟᱠᱟᱵ ᱛᱟᱢᱟ᱾ ᱢᱮᱱᱫᱚ ᱟᱢ ᱫᱚ ᱚᱫᱷᱚᱨᱚᱢ ᱰᱟᱦᱟᱨ ᱛᱮᱢ ᱛᱟᱲᱟᱢ ᱫᱟᱲᱮᱭᱟᱜᱼᱟ, ᱚᱥᱚᱛ ᱰᱟᱦᱟᱨ ᱛᱮᱢ ᱛᱟᱲᱟᱢ ᱫᱟᱲᱮᱭᱟᱜᱼᱟ᱾ ᱴᱷᱤᱠ ᱜᱮᱭᱟ, ᱱᱚᱣᱟ ᱠᱚ ᱠᱟᱛᱷᱟ ᱢᱟ ᱛᱩᱞᱟᱹ ᱡᱚᱠᱷᱟᱭ ᱛᱟᱵᱚᱱ ᱯᱮ᱾ ᱱᱚᱜᱼᱚ ᱱᱚᱝᱠᱟ ᱦᱚᱲ ᱵᱤᱵᱷᱨᱟᱱᱛᱤ ᱤᱭᱟᱹᱜ ᱠᱚᱣᱟ ᱠᱚ, ᱵᱤᱵᱷᱨᱟᱱᱛᱤ ᱦᱚᱪᱚᱜ ᱠᱟᱱᱟ ᱵᱚᱱ, ᱱᱚᱣᱟ ᱠᱚ ᱠᱷᱚᱱ ᱥᱟᱵᱫᱷᱟᱱ ᱵᱚᱱ ᱛᱟᱦᱮᱱ ᱢᱟ᱾ ᱟᱨ ᱵᱤᱵᱷᱨᱟᱱᱛᱤ ᱵᱤᱠᱨᱤᱛᱤ ᱨᱮᱱᱟᱜ ᱵᱚᱦᱚᱜ ᱫᱚ ᱰᱷᱮᱨ ᱜᱮ ᱢᱮᱱᱟᱜ ᱛᱟᱠᱚᱣᱟ, ᱥᱳᱥᱟᱞ ᱢᱤᱰᱤᱭᱟ ᱠᱚᱨᱮ ᱵᱚᱱ ᱧᱟᱢ ᱠᱚᱣᱟ᱾ ᱢᱟ ᱮᱱᱠᱷᱟᱱ ᱡᱚᱦᱟᱨ᱾